ᱤᱧ ᱜᱚᱱᱮᱥ ᱴᱷᱟᱠᱩᱨ ᱦᱟᱸᱥᱫᱟ, ᱵᱷᱟᱨᱚᱛ ᱡᱟᱠᱟᱛ ᱢᱟᱰᱣᱟ ᱜᱟᱶᱛᱟ ᱨᱤᱱᱤᱡ MRSA ᱥᱩᱛᱨᱮᱛ, ᱡᱮᱱᱟᱨᱮᱞ ᱥᱮᱠᱨᱮᱴᱟᱨᱤ ᱟᱨ ᱢᱮᱢᱵᱟᱨ ᱦᱚᱸ ᱥᱟᱦᱤᱛᱭᱚ ᱮᱠᱟᱰᱮᱢᱤ ᱮᱰᱵᱷᱟᱭᱡᱟᱨᱤ ᱵᱳᱨᱰ, ᱥᱟᱱᱛᱟᱞᱤ ᱡᱟᱦᱟᱸ ᱞᱮ ᱧᱮᱞᱮᱜᱼᱟ, ᱟᱨ 5 ᱥᱮᱨᱢᱟ ᱯᱳᱥᱴ ᱠᱟᱱᱟ, ᱟᱨ ᱱᱚᱣᱟ ᱡᱮᱱᱟᱨᱮᱞ ᱥᱮᱠᱨᱮᱴᱟᱨᱤ 2 ᱥᱮᱨᱢᱟ ᱯᱳᱥᱴ ᱠᱟᱱᱟ᱾ ᱱᱚᱣᱟ ᱨᱮ ᱵᱚᱱ ᱜᱟᱞᱢᱟᱨᱟᱣ ᱧᱚᱜᱟ ᱢᱤᱫ ᱰᱚᱸᱰᱮᱠ᱾ 10 ᱵᱟᱡᱽ ᱛᱮ 35 ᱢᱤᱱᱤᱴ ᱦᱩᱭᱩᱜ ᱠᱟᱱᱟ, ᱡᱮᱴᱟ ᱜᱷᱟᱹᱲᱤ ᱨᱮ ᱧᱮᱞ ᱧᱚᱜ ᱯᱮ, ᱴᱟᱭᱤᱢ ᱨᱮᱵᱚ ᱪᱟᱵᱟᱭᱟ᱾ ᱴᱟᱭᱤᱢ ᱢᱮᱱᱮᱡᱽᱢᱮᱱᱴ ᱟᱹᱰᱤ ᱞᱟᱹᱠᱛᱤ ᱠᱟᱱᱟ ᱡᱮ ᱫᱤᱱ ᱨᱮ᱾ ᱤᱧᱟᱹᱜ ᱴᱟᱭᱤᱢ ᱫᱚ ᱵᱟᱸᱫᱚᱞ ᱧᱚᱜ ᱟᱠᱟᱫᱼᱟ ᱠᱚ, ᱟᱹᱰᱤ ᱥᱯᱤᱰ ᱤᱧ ᱜᱟᱞᱢᱟᱨᱟᱣ ᱛᱟᱵᱚᱱᱟ᱾ ᱣᱤᱫᱤᱱ ᱴᱟᱭᱤᱢ ᱡᱟᱦᱟᱸ ᱠᱚ ᱢᱮᱱ ᱟᱠᱟᱫ, ᱚᱱᱟ ᱪᱟᱵᱟ ᱦᱩᱭᱩᱜᱼᱟ᱾ 11 ᱵᱟᱡᱽ ᱛᱮ 20 ᱢᱤᱱᱤᱴ ᱫᱷᱟᱹᱵᱤᱡ ᱴᱟᱭᱤᱢ ᱢᱮᱱᱟᱜᱼᱟ᱾ 15 ᱢᱤᱱᱤᱴ ᱢᱟᱲᱟᱝ ᱫᱚ ᱤᱧ ᱛᱷᱤᱨᱚᱜᱼᱟ, ᱟᱯᱮ ᱯᱟᱦᱴᱟ ᱠᱷᱚᱱ ᱠᱩᱠᱞᱤ ᱦᱤᱡᱩᱜᱼᱟ᱾ ᱴᱷᱤᱠ ᱜᱮᱭᱟ? ᱴᱷᱤᱠ ᱜᱮᱭᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱵᱮᱨᱮᱫᱚᱜ ᱢᱟᱲᱟᱝ ᱞᱟᱦᱟ ᱨᱮᱭᱟᱜ ᱠᱟᱹᱦᱱᱤ ᱢᱤᱫ ᱵᱟᱨ ᱠᱟᱹᱦᱱᱤᱧ ᱞᱟᱹᱭᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ ᱱᱚᱝᱠᱟᱱ ᱚᱠᱛᱚ ᱨᱮ ᱜᱚᱴᱷᱚᱱ ᱞᱮᱱ ᱛᱟᱦᱮᱸᱫ, ᱟᱵᱚ ᱥᱟᱱᱛᱟᱲ ᱚᱱᱚᱞᱤᱭᱟᱹ ᱫᱚ ᱪᱷᱤᱛᱤ ᱵᱤᱛᱤ ᱠᱚ ᱛᱟᱦᱮᱸ ᱞᱮᱱ ᱛᱟᱦᱮᱸᱫ, ᱟᱯᱟᱱ ᱟᱹᱯᱤᱱ ᱠᱚ ᱛᱟᱦᱮᱸ ᱞᱮᱱ ᱛᱟᱦᱮᱸᱫ, ᱢᱤᱫᱴᱤᱡ ᱪᱟᱛᱚᱢ ᱨᱮ ᱩᱢᱩᱞᱚᱜ ᱵᱟᱝ ᱦᱚᱲ ᱠᱚ ᱛᱟᱦᱮᱸ ᱞᱮᱱ ᱛᱟᱦᱮᱸᱫ᱾ ᱟᱨ ᱵᱟᱠᱚ ᱫᱤᱥᱟᱹ ᱞᱟᱜᱼᱟ ᱡᱮ ᱱᱚᱣᱟ ᱢᱤᱫᱴᱤᱡ ᱪᱟᱛᱚᱢ ᱨᱮ ᱩᱢᱩᱞ ᱨᱮᱵᱚ ᱛᱟᱦᱮᱱᱟ, ᱢᱤᱫᱴᱤᱡ ᱜᱚᱴᱷᱚᱱ ᱨᱮᱵᱚ ᱛᱟᱦᱮᱱᱟ᱾ ᱚᱠᱚᱭ ᱟᱹᱭᱩᱨ ᱵᱚᱱᱟᱭ, ᱚᱠᱚᱭ ᱥᱩᱛᱩᱜ ᱵᱚᱱᱟᱭ, ᱚᱠᱟ ᱨᱮᱵᱚ ᱛᱟᱦᱮᱱᱟ, ᱵᱟᱵᱚ ᱛᱟᱦᱮᱱᱟ, ᱱᱚᱝᱠᱟᱱ ᱠᱟᱛᱷᱟ ᱦᱩᱭᱩᱜ ᱠᱟᱱ ᱛᱟᱦᱮᱸᱫ᱾ ᱚᱱᱚᱞᱤᱭᱟᱹ ᱜᱟᱶᱛᱟ ᱥᱟᱶᱦᱮᱫ ᱡᱟᱦᱟᱸᱭ ᱪᱟᱨᱪᱟᱭᱟ, ᱥᱟᱶᱦᱮᱫ ᱨᱮᱭᱟᱜ ᱡᱟᱦᱟᱸ ᱦᱟᱹᱴᱤᱧ ᱠᱟᱱᱟ, ᱦᱟᱹᱴᱤᱧ ᱢᱟ ᱠᱟᱹᱦᱱᱤ ᱠᱩᱫᱩᱢ ᱚᱱᱚᱞᱤᱭᱟᱹ ᱠᱚ ᱡᱟᱦᱟᱸ ᱠᱚ ᱢᱮᱱᱟᱜ ᱛᱟᱵᱚᱱᱟ, ᱱᱚᱣᱟ ᱠᱚ ᱡᱟᱦᱟᱸᱭ ᱪᱟᱨᱪᱟᱭᱮᱫᱼᱟ ᱠᱚ, ᱚᱠᱚᱭ ᱠᱚᱠᱚ ᱚᱞᱮᱫᱼᱟ, ᱩᱱᱠᱩ ᱚᱠᱚᱣᱟᱜ ᱩᱢᱩᱞ ᱨᱮᱠᱚ ᱛᱟᱦᱮᱱᱟ? ᱦᱚᱲ ᱥᱚᱢᱵᱟᱫ ᱯᱚᱛᱨᱤᱠᱟ ᱵᱤᱦᱟᱨ ᱥᱮᱫ ᱠᱷᱚᱱ, ᱵᱤᱦᱟᱨ ᱛᱟᱦᱮᱸ ᱞᱮᱱᱟ, ᱵᱤᱦᱟᱨ ᱪᱷᱟᱯᱟᱜ ᱠᱟᱱ ᱛᱟᱦᱮᱸᱫ, ᱟᱹᱫᱤᱵᱟᱹᱥᱤ ᱨᱟᱸᱪᱤ ᱠᱷᱚᱱ ᱪᱷᱟᱯᱟᱜ ᱠᱟᱱ ᱛᱟᱦᱮᱸᱫ, ᱯᱚᱥᱪᱤᱢ ᱵᱟᱝᱞᱟ ᱠᱷᱚᱱ, ᱯᱚᱥᱪᱤᱢ ᱵᱟᱝᱞᱟ ᱪᱷᱟᱯᱟᱜ ᱠᱟᱱ ᱛᱟᱦᱮᱸᱫ, ᱳᱭᱮᱥᱴ ᱵᱮᱝᱜᱚᱞ ᱠᱷᱚᱱ ᱜᱚᱵᱷᱢᱮᱱᱴᱟᱜ, ᱟᱫᱚ ᱥᱚᱨᱠᱟᱨᱟᱜ ᱜᱚᱲᱚ ᱛᱮ ᱪᱷᱟᱯᱟᱜ ᱠᱟᱱ ᱛᱟᱦᱮᱸᱫ ᱠᱤᱛᱟᱹᱵ ᱠᱚ᱾ ᱟᱹᱰᱤᱜᱟᱱ ᱟᱢᱫᱟ ᱚᱱᱚᱞᱤᱭᱟᱹ ᱠᱚ ᱛᱟᱦᱮᱸ ᱞᱮᱱ ᱛᱟᱦᱮᱸᱫ᱾ ᱪᱟᱨᱪᱟ ᱦᱩᱭ ᱠᱟᱱᱟ ᱪᱚᱱᱰᱚ ᱥᱚᱨᱮᱱ ᱥᱩᱛᱟᱹᱨ, ᱰᱚᱢᱟᱱ ᱥᱟᱶ ᱥᱟᱹᱢᱤᱭᱟᱹ ᱡᱟᱦᱟᱸ ᱠᱚ ᱪᱮᱫ ᱠᱟᱜᱼᱟ, ᱛᱚᱣᱞᱟ ᱟᱹᱫᱤᱵᱟᱹᱥᱤ, ᱱᱚᱝᱠᱟᱱ ᱜᱟᱹᱠᱷᱩᱲ ᱚᱱᱚᱞᱤᱭᱟᱹ ᱚᱱᱟ ᱡᱤᱵᱚᱱ ᱨᱮᱱ 1800, 1900 ᱢᱟᱲᱟᱝ ᱨᱮ ᱡᱟᱦᱟᱸ ᱚᱱᱚᱞᱤᱭᱟᱹ, ᱥᱟᱱᱛᱟᱲ ᱚᱱᱚᱞᱤᱭᱟᱹ ᱠᱚ ᱛᱟᱦᱮᱸ ᱞᱮᱱ ᱛᱟᱦᱮᱸᱫ, ᱱᱚᱝᱠᱟ ᱠᱚ ᱚᱞᱮᱫ ᱛᱟᱦᱮᱸᱫ, ᱟᱨ ᱤᱧ ᱜᱚᱴᱷᱚᱱ ᱵᱟᱝ ᱛᱟᱦᱮᱸ ᱞᱮᱱ ᱛᱟᱦᱮᱸᱫ᱾ ᱚᱱᱟᱛᱮ ᱠᱚ ᱠᱤᱪᱷᱩᱜᱟᱱ ᱦᱚᱲ ᱠᱚ ᱩᱭᱦᱟᱹᱨ ᱠᱮᱜᱼᱟ, ᱢᱤᱫᱴᱤᱡ ᱜᱟᱶᱛᱟ ᱵᱚᱱ ᱵᱮᱨᱮᱫᱟ, ᱚᱱᱟ ᱫᱚ ᱵᱷᱟᱨᱚᱛ ᱡᱟᱠᱟᱛ ᱥᱟᱱᱛᱟᱲᱤᱭᱟᱹ ᱚᱱᱚᱞᱤᱭᱟᱹ ᱜᱟᱶᱛᱟ᱾ ᱮᱦᱚᱵ ᱚᱯᱷᱤᱥ ᱫᱚ ᱱᱚᱰᱮ ᱠᱚᱨᱚᱱᱰᱤ ᱨᱮ ᱛᱟᱦᱮᱸ ᱞᱮᱱ ᱛᱟᱦᱮᱸᱫ᱾ ᱨᱮᱡᱤᱥᱴᱟᱨ ᱮᱱᱟ ᱡᱚᱠᱷᱚᱱ ᱱᱚᱣᱟ ᱫᱚ ᱵᱷᱟᱨᱚᱛ ᱥᱚᱨᱠᱟᱨ, ᱳᱭᱮᱥᱴ ᱵᱮᱝᱜᱚᱞ ᱜᱚᱵᱷᱢᱮᱱᱴ ᱴᱷᱮᱱ, ᱚᱱᱟ ᱨᱮ ᱚᱯᱷᱤᱥ ᱦᱩᱭᱮᱱᱟ ᱡᱷᱟᱲᱜᱨᱟᱢ᱾ ᱵᱚᱪᱷᱚᱨ ᱨᱮ ᱡᱟᱦᱟᱸ ᱢᱤᱫᱴᱤᱡ ᱡᱟᱦᱟᱸ ᱡᱮᱱᱟᱨᱮᱞ ᱥᱮᱠᱨᱮᱴᱟᱨᱤ, ᱯᱨᱮᱥᱤᱰᱮᱱᱴ ᱡᱟᱦᱟᱸ ᱠᱚ ᱢᱟᱱᱛᱮ ᱥᱩᱛᱨᱮᱫ ᱠᱚ ᱛᱟᱦᱮᱱᱟ, ᱯᱟᱨᱥᱮᱛ ᱠᱚ ᱛᱟᱦᱮᱱᱟ, ᱠᱟᱹᱣᱰᱤ ᱡᱟᱦᱟᱸ ᱧᱮᱞ ᱟᱠᱚ ᱩᱱᱠᱩ ᱠᱚ ᱛᱟᱦᱮᱱᱟ, ᱢᱤᱫᱴᱤᱡ ᱠᱚᱢᱤᱴᱤ ᱵᱮᱱᱟᱣ ᱠᱮᱫᱼᱟ ᱠᱚ᱾ ᱱᱚᱣᱟ ᱨᱮᱡᱤᱥᱴᱟᱨ ᱮᱱᱟ᱾ ᱨᱮᱡᱤᱥᱴᱟᱨ ᱡᱚᱠᱷᱚᱱ ᱚᱞ ᱦᱩᱭᱩᱜᱼᱟ, ᱪᱮᱫ ᱮᱢ ᱠᱟᱹᱢᱤᱭᱟ ᱟᱢ ᱫᱚ? ᱪᱮᱫᱟᱜ ᱮᱢ ᱨᱮᱡᱤᱥᱴᱟᱨᱚᱜ ᱠᱟᱱᱟ ᱜᱚᱵᱷᱢᱮᱱᱴ ᱴᱷᱮᱱ? ᱟᱢᱟᱜ ᱠᱟᱹᱢᱤ ᱛᱚ ᱞᱮᱠᱷᱟ ᱦᱩᱭᱩᱜᱼᱟ᱾ ᱩᱱ ᱡᱚᱠᱷᱚᱱ ᱠᱚ ᱞᱟᱹᱭ ᱠᱮᱜᱼᱟ ᱡᱮ ᱟᱞᱮ ᱫᱚ ᱚᱞ ᱪᱤᱠᱤ ᱛᱮ ᱥᱟᱶᱦᱮᱫ ᱞᱮ ᱪᱟᱨᱪᱟᱭᱟ, ᱫᱤᱱᱟᱹᱢ ᱞᱮ ᱪᱟᱨᱪᱟᱭᱟ, ᱫᱤᱱᱟᱹᱢ ᱞᱮ ᱢᱤᱫᱩᱱᱟ, ᱯᱟᱨᱥᱟᱞᱟᱞᱮ ᱠᱤᱛᱟᱹᱵ, ᱪᱷᱟᱯᱟᱭᱟᱞᱮ ᱡᱟᱨᱱᱟᱞ ᱠᱚ, ᱢᱮᱜᱟᱡᱤᱱ ᱠᱚ, ᱥᱟᱛᱟᱢ ᱠᱚ ᱡᱟᱦᱟᱸ ᱛᱤᱱᱟᱹᱜ ᱦᱩᱭᱩᱜᱼᱟ, ᱟᱨ ᱱᱟᱣᱟᱱ ᱡᱩᱣᱟᱹᱱ ᱚᱱᱚᱞᱤᱭᱟᱹ ᱠᱚᱦᱚᱸ ᱩᱛᱱᱟᱹᱣ ᱠᱚᱣᱟᱞᱮ, ᱛᱤᱨᱞᱟᱹ ᱠᱚ ᱦᱩᱭᱩᱜᱼᱟ, ᱡᱩᱣᱟᱹᱱ ᱠᱚᱦᱚᱸ ᱠᱚ ᱦᱩᱭᱩᱜᱼᱟ, ᱥᱟᱱᱟᱢ ᱞᱮᱠᱟᱱ ᱚᱱᱚᱞᱤᱭᱟᱹ ᱠᱚᱞᱮ ᱩᱛᱱᱟᱹᱣ ᱠᱚᱣᱟ᱾ ᱟᱨ ᱥᱚᱨᱠᱟᱨ ᱥᱮᱱ ᱡᱟᱦᱟᱸ ᱫᱟᱹᱵᱤ ᱛᱟᱦᱮᱱᱟ, ᱥᱚᱨᱠᱟᱨ ᱴᱷᱮᱱ ᱡᱟᱦᱟᱸ ᱠᱚᱠᱚᱭ ᱦᱩᱭᱩᱜᱼᱟ, ᱱᱩᱭ ᱜᱟᱶᱛᱟ ᱟᱵᱚᱣᱟᱜ ᱡᱟᱹᱛᱤ ᱯᱟᱹᱨᱥᱤ ᱥᱟᱶᱦᱮᱫ ᱞᱟᱹᱜᱤᱫ ᱠᱚᱠᱚᱭᱮ ᱪᱟᱞᱟᱜᱼᱟ, ᱢᱮᱢᱳᱨᱮᱱᱰᱟᱢ ᱤᱫᱤ ᱠᱟᱛᱮᱫ ᱡᱮ ᱱᱚᱜᱼᱚ ᱱᱚᱣᱟ ᱠᱚ ᱟᱞᱮᱭᱟᱜ ᱞᱟᱹᱠᱛᱤ ᱠᱟᱱ ᱛᱟᱞᱮᱭᱟ, ᱱᱩᱱᱟᱹᱜ ᱰᱷᱮᱨ ᱞᱟᱹᱠᱛᱤ ᱢᱮᱱᱟᱜ ᱛᱟᱵᱚᱱᱟ, ᱫᱤᱱ ᱜᱮ ᱠᱚᱭ ᱢᱮᱱᱟᱜ ᱵᱚᱱᱟ, ᱟᱨ ᱠᱚᱭ ᱟᱠᱟ ᱢᱮᱱᱟᱜ ᱵᱚᱱᱟ᱾ ᱚᱱᱟ ᱠᱚᱭ ᱚᱠᱚᱭ ᱡᱟᱦᱟᱸ ᱛᱤᱱᱟᱹᱜ ᱵᱚᱱ ᱧᱟᱢᱚᱜ ᱠᱟᱱ ᱥᱟᱱᱛᱟᱲᱤ ᱵᱷᱟᱥᱟ ᱯᱟᱹᱨᱥᱤ ᱥᱟᱶᱦᱮᱫ ᱞᱟᱣᱲᱟ ᱨᱮ, ᱱᱩᱭ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱠᱷᱚᱱ ᱵᱷᱟᱨᱚᱛ ᱥᱚᱨᱠᱟᱨ ᱪᱮ ᱥᱴᱮᱴ ᱨᱮᱱ ᱡᱟᱦᱟᱸ ᱯᱚᱱᱚᱛ ᱥᱚᱨᱠᱟᱨ ᱢᱮᱱᱟᱜ ᱠᱚ, ᱩᱱᱠᱩ ᱫᱟᱹᱵᱤ ᱥᱟᱠᱟᱢᱮ ᱫᱟᱠᱷᱚᱞ ᱤᱫᱤᱭᱟ᱾ ᱟᱨ ᱫᱟᱠᱷᱚᱞ ᱞᱮᱱᱠᱷᱟᱱ ᱡᱮ ᱱᱚᱣᱟ ᱜᱟᱶᱛᱟ ᱨᱮ ᱱᱩᱱᱟᱹᱜ ᱦᱚᱲ ᱢᱮᱱᱟᱜ ᱠᱚᱣᱟ, ᱱᱩᱭ ᱛᱟᱭᱚᱢ ᱨᱮ ᱱᱩᱱᱟᱹᱜ ᱦᱚᱲ ᱢᱮᱢᱵᱟᱨ ᱢᱮᱱᱟᱜ ᱠᱚᱣᱟ, ᱱᱩᱠᱩᱣᱟᱜ ᱫᱟᱠᱷᱚᱞ ᱥᱟᱠᱟᱢ ᱦᱟᱸᱰᱮ ᱪᱟᱞᱟᱜ ᱠᱟᱱᱟ, ᱢᱟᱱᱚᱛ ᱥᱩᱛᱨᱮᱛᱟᱜ ᱥᱟᱭᱤᱱ ᱛᱮ, ᱩᱱᱤᱭᱟᱜ ᱯᱮᱰ ᱛᱮ ᱪᱟᱞᱟᱜᱼᱟ᱾ ᱛᱚᱵᱮ ᱱᱚᱜᱼᱚ ᱱᱚᱝᱠᱟᱱᱟᱜ ᱡᱤᱱᱤᱥ ᱱᱚᱣᱟ ᱨᱮ ᱦᱩᱭᱱᱟ᱾ ᱟᱫᱚ ᱠᱤᱪᱷᱩ ᱫᱚ ᱦᱩᱭ ᱫᱟᱲᱮᱭᱟᱜᱼᱟ, ᱢᱮᱢᱵᱟᱨᱥᱤᱯ ᱠᱚ ᱦᱟᱛᱟᱣ ᱠᱮᱜᱼᱟ, ᱠᱤᱪᱷᱩ ᱫᱚ ᱵᱟᱵᱚ ᱦᱟᱛᱟᱣ ᱞᱮᱜᱼᱟ᱾ ᱢᱮᱱᱠᱷᱟᱱ ᱡᱚᱛᱚ ᱦᱚᱲᱟᱜ ᱜᱚᱨᱚᱡᱽ ᱫᱩᱞᱟᱹᱲ ᱛᱮᱜᱮ ᱚᱱᱟ ᱛᱮᱦᱮᱧ 33 ᱤᱭᱟᱨᱥ, 33 ᱥᱮᱨᱢᱟ ᱡᱟᱦᱟᱸ ᱵᱚ ᱢᱟᱱᱟᱣᱮᱜᱼᱟ, 33 ᱥᱮᱨᱢᱟ, ᱥᱮᱨᱢᱟᱠᱤᱭᱟᱹ ᱥᱮᱱᱮᱞᱮᱫ 21 ᱯᱷᱮᱵᱽᱨᱩᱣᱟᱨᱤ ᱪᱟᱹᱠᱩᱞᱤᱭᱟᱹ ᱨᱮ, ᱜᱟᱯᱟ ᱢᱮᱭᱟᱝ ᱯᱷᱮᱵᱽᱨᱩᱣᱟᱨᱤ ᱨᱮ ᱢᱮᱱᱟᱜᱼᱟ᱾ ᱫᱤᱱᱜᱮ ᱱᱚᱣᱟ ᱢᱤᱫᱩᱱ ᱫᱚ ᱪᱟᱞᱟᱜ ᱠᱟᱱᱟ᱾ ᱫᱤᱱ ᱠᱟᱞᱚᱢ ᱫᱚ ᱵᱷᱩᱵᱽᱱᱮᱥᱚᱨ ᱨᱮ ᱦᱩᱭᱱᱟ, ᱚᱱᱟ ᱢᱟᱲᱟᱝ ᱵᱷᱟᱭᱡᱟᱠ ᱨᱮ ᱦᱩᱭᱱᱟ, ᱠᱟᱢᱟᱨᱯᱟᱲᱟ ᱨᱮ ᱦᱩᱭᱱᱟ, ᱫᱩᱢᱠᱟ ᱨᱮ ᱦᱩᱭᱱᱟ, ᱡᱟᱢᱛᱟᱲᱟ ᱨᱮ ᱦᱩᱭᱱᱟ, ᱱᱮᱥ ᱟᱵᱚ ᱱᱚᱰᱮ ᱦᱩᱭ ᱠᱟᱱᱟ, ᱡᱟᱢᱥᱮᱫᱽᱯᱩᱨ ᱨᱮ ᱦᱩᱭ ᱞᱮᱱ ᱛᱟᱦᱮᱸ, ᱱᱚᱰᱮ ᱵᱤᱥᱱᱩᱯᱩᱨ ᱨᱮ᱾ ᱠᱟᱛᱷᱟ ᱫᱚ ᱦᱩᱭᱩᱜ ᱠᱟᱱᱟ, ᱪᱮᱫᱟᱜ ᱵᱚ ᱤᱭᱟᱹ ᱜᱚᱴᱷᱚᱱᱚᱜᱼᱟ? ᱜᱚᱴᱷᱚᱱ ᱦᱩᱭᱩᱜᱼᱟ, ᱟᱹᱰᱤᱜᱟᱱ ᱜᱟᱶᱛᱟ ᱢᱮᱱᱟᱜ ᱠᱚᱣᱟ᱾ ᱱᱩᱭ ᱨᱟᱭᱴᱟᱨ ᱠᱚᱣᱟᱜ ᱵᱮᱱᱤᱯᱷᱤᱴ ᱮ ᱧᱮᱞᱟ, ᱪᱮᱫ ᱞᱮᱠᱟᱢ ᱚᱞᱟ, ᱪᱮᱫ ᱞᱮᱠᱟ ᱫᱚ ᱵᱟᱢ ᱚᱞᱟ᱾ ᱚᱠᱟ ᱡᱤᱱᱤᱥ ᱚᱞ ᱨᱟᱠᱟᱵ ᱦᱩᱭᱩᱜᱼᱟ, ᱚᱞ ᱦᱚᱲ ᱩᱱᱟᱹᱜ ᱦᱚᱲ ᱞᱟᱹᱠᱛᱤᱜᱼᱟ ᱱᱚᱣᱟ ᱫᱷᱟᱹᱨᱛᱤ ᱨᱮ, ᱢᱤᱫᱴᱤᱡ ᱡᱟᱹᱛᱤ ᱨᱮᱭᱟᱜ ᱯᱟᱹᱨᱥᱤ ᱞᱟᱦᱟᱜ ᱞᱟᱹᱜᱤᱫ ᱥᱮ ᱦᱟᱨᱟ ᱵᱩᱨᱩ ᱞᱟᱹᱜᱤᱫ ᱫᱤᱱᱟᱹᱢ ᱜᱮ ᱞᱟᱦᱟ ᱦᱩᱭᱩᱜᱼᱟ᱾ ᱟᱵᱚ ᱥᱩᱢᱩᱝ ᱫᱚ ᱵᱟᱝ ᱜᱮ, ᱮᱴᱟᱜ ᱯᱟᱹᱨᱥᱤ ᱠᱚ ᱞᱟᱲᱟᱜ ᱠᱟᱱᱟ᱾ ᱡᱚᱠᱷᱚᱱ 2003 ᱨᱮ ᱵᱷᱟᱨᱚᱛ ᱥᱚᱨᱠᱟᱨᱮ ᱟᱸᱜᱚᱪ ᱠᱮᱫ ᱵᱚᱱᱟ, ᱥᱚᱝᱵᱤᱫᱷᱟᱱ ᱨᱮ 1 ᱥᱤᱰᱩᱞ ᱨᱮ ᱥᱤᱰᱩᱞ ᱠᱮᱫ ᱵᱚᱱᱟᱭ, ᱱᱚᱣᱟ ᱨᱮᱭᱟᱜ ᱟᱺᱜᱤᱵᱷᱟᱨ ᱟᱵᱚ ᱪᱮᱛᱟᱱ ᱨᱮ ᱩᱱᱟᱹᱜ ᱜᱚᱜ ᱠᱮᱜᱼᱟ, ᱮᱠᱞᱟ ᱛᱮ ᱵᱟᱵᱚᱱ ᱯᱟᱲᱦᱟᱣ ᱫᱟᱲᱮᱭᱟᱜᱼᱟ᱾ ᱡᱮᱛᱮ ᱦᱚᱲ ᱜᱚᱜ ᱦᱩᱭᱩᱜᱼᱟ ᱱᱚᱣᱟ ᱦᱟᱢᱟᱞ ᱛᱮ᱾ ᱪᱮᱫᱟᱜ? ᱛᱮᱦᱮᱧ 22ᱴᱤ ᱞᱮᱝᱜᱩᱭᱮᱡᱽ ᱵᱷᱟᱨᱚᱛ ᱥᱚᱨᱠᱟᱨᱟᱜ ᱥᱚᱝᱵᱤᱫᱷᱟᱱ ᱨᱮ ᱥᱮᱞᱮᱫ ᱟᱠᱟᱱᱟ, ᱢᱟᱲᱟᱝ ᱠᱷᱚᱱ ᱥᱮᱞᱮᱫ ᱟᱠᱟᱱᱟ᱾ ᱟᱵᱚ ᱥᱟᱶᱛᱮ ᱠᱤᱪᱷᱩ ᱠᱚ ᱥᱮᱞᱮᱫ ᱮᱱᱟ, ᱢᱟᱲᱟᱝ ᱠᱚ ᱥᱮᱞᱮᱫ ᱟᱠᱟᱱᱟ᱾ ᱩᱱᱠᱩ ᱵᱚ ᱯᱟᱹᱰᱩ ᱠᱚᱣᱟ, ᱪᱤᱠᱟᱹᱧ ᱯᱟᱹᱰᱩ ᱠᱚᱣᱟ? ᱯᱟᱹᱰᱩ ᱛᱚ ᱦᱩᱭᱩᱜᱼᱟ᱾ ᱩᱱᱠᱩ ᱫᱚ ᱢᱟᱲᱟᱝ ᱠᱷᱚᱱ ᱠᱚ ᱥᱚᱨᱠᱟᱨᱮ ᱞᱟᱦᱟ ᱠᱮᱫ ᱠᱚᱣᱟ, ᱥᱚᱨᱠᱟᱨᱮ ᱜᱚᱲᱚᱣᱟᱜ ᱠᱚᱣᱟ, ᱯᱩᱭᱥᱟᱹ ᱮᱢᱟᱜ ᱠᱚᱣᱟ, ᱢᱮᱱᱠᱷᱟᱱ ᱟᱵᱚ ᱫᱚ ᱯᱩᱭᱥᱟᱹ ᱫᱚ ᱵᱟᱹᱱᱩᱜᱼᱟ᱾ ᱫᱟᱲᱮ ᱢᱮᱱᱟᱜᱼᱟ, ᱢᱚᱱᱮ ᱡᱤᱣᱤ ᱠᱮᱴᱮᱡ ᱢᱮᱱᱟᱜᱼᱟ᱾ ᱚᱱᱟ ᱛᱮᱜᱮ ᱚᱸᱰᱮ ᱵᱚ ᱥᱮᱞᱮᱫ ᱦᱚᱪᱚ ᱠᱮᱜᱼᱟ ᱵᱚ, ᱡᱚᱛᱚ ᱦᱚᱲᱟᱜ ᱵᱷᱳᱴ ᱛᱟᱦᱮᱸ ᱠᱟᱱᱟ᱾ ᱮᱱᱠᱷᱟᱱ ᱱᱤᱛᱚᱝ ᱠᱟᱛᱷᱟ ᱦᱩᱭᱩᱜ ᱠᱟᱱᱟ, ᱟᱺᱜᱤᱵᱷᱟᱨ ᱟᱵᱚ ᱴᱷᱮᱱ ᱜᱚᱜ ᱢᱮᱱᱟᱜᱼᱟ, ᱩᱱᱠᱩ ᱥᱟᱶᱤᱧ ᱯᱟᱹᱰᱩ ᱠᱚᱣᱟ, ᱯᱟᱹᱰᱩ ᱵᱟᱹᱧ ᱫᱟᱲᱮᱭᱟᱠᱚᱣᱟ ᱨᱮᱦᱚᱸᱧ ᱥᱮᱴᱮᱨ ᱠᱚᱣᱟ, ᱵᱟᱠᱷᱟᱧ ᱵᱟᱨᱟᱵᱟᱨᱤ ᱠᱚᱣᱟ, ᱤᱱᱟᱹ ᱦᱩᱭ ᱫᱟᱲᱮᱭᱟᱜᱼᱟ᱾ ᱮᱴᱟᱜ ᱯᱟᱹᱨᱥᱤ ᱠᱚ ᱞᱟᱦᱟ ᱟᱠᱟᱱᱟ ᱩᱱᱟᱹᱜ, ᱟᱵᱚᱣᱟᱜ ᱯᱟᱹᱨᱥᱤ ᱦᱚᱸ ᱦᱟᱹᱱᱠᱩᱧ ᱯᱟᱸᱫᱚᱞ ᱠᱚᱣᱟ, ᱪᱤᱠᱟᱹᱧ ᱯᱟᱸᱫᱚᱞ ᱠᱚᱣᱟ, ᱟᱵᱚ ᱵᱚ ᱪᱤᱱᱛᱟᱹᱭᱟ᱾ ᱩᱱᱠᱩ ᱢᱟ ᱞᱟᱠᱷ ᱞᱟᱠᱷ ᱦᱚᱲ, ᱞᱟᱠᱷ ᱞᱟᱠᱷ ᱦᱤᱱᱫᱤ, ᱢᱤᱫᱴᱤᱡ ᱦᱤᱱᱫᱤ ᱥᱟᱶᱦᱮᱫ ᱨᱮ ᱡᱩᱫᱤᱢ ᱩᱭᱦᱟᱹᱨ, ᱞᱟᱠᱷ ᱞᱟᱠᱷ ᱦᱚᱲ, ᱞᱟᱠᱷ ᱞᱟᱠᱷ ᱠᱤᱥᱟᱹᱬ ᱦᱚᱲ ᱢᱮᱱᱟᱜ ᱠᱚᱣᱟ᱾ ᱵᱟᱝᱞᱟ ᱥᱮᱫ ᱜᱮ ᱨᱚᱵᱤᱱᱫᱨᱚᱱᱟᱛᱷ ᱧᱮᱞᱮ ᱢᱮ, ᱩᱱᱤ ᱫᱚ ᱚᱞ ᱠᱟᱛᱮ ᱠᱟᱹᱢᱤ ᱫᱩᱲᱩᱵ ᱟᱠᱟᱱ, ᱫᱟᱠᱟ ᱠᱚ ᱥᱩᱨᱟᱭᱟ, ᱚᱞ ᱪᱷᱩᱴᱟᱹᱣ ᱟᱠᱟᱱᱟ᱾ ᱛᱟᱦᱞᱮ ᱫᱟᱨᱮ ᱵᱩᱴᱟᱹ ᱨᱮ ᱩᱱᱤ ᱧᱮᱞᱮᱭᱟ, ᱚᱲᱟᱜ ᱨᱮ ᱚᱞ ᱪᱷᱩᱴᱟᱹᱣ ᱟᱠᱟᱱᱟ᱾ ᱜᱟᱫᱟ ᱜᱟᱫᱟ ᱠᱤᱛᱟᱹᱵ ᱛᱟᱭ, ᱪᱷᱟᱯᱟ ᱦᱚᱲ ᱩᱱᱟᱹᱜ ᱜᱮ, ᱢᱤᱫ ᱦᱚᱲ ᱵᱟᱭ ᱯᱟᱲᱦᱟᱣ ᱫᱟᱲᱮᱭᱟᱜᱼᱟ, ᱩᱱᱟᱹᱜ ᱚᱞ ᱟᱠᱟᱫᱟᱭ᱾ ᱱᱳᱵᱮᱞ ᱯᱨᱟᱭᱤᱡᱽ ᱮ ᱧᱟᱢ ᱠᱮᱜᱼᱟ, ᱩᱱᱤ ᱫᱚ ᱚᱱᱛᱮ ᱫᱚ ᱵᱟᱭ ᱧᱟᱢ ᱟᱠᱟᱫᱟ, ᱚᱞ ᱠᱮᱜᱼᱟᱭ᱾ ᱟᱵᱚ ᱫᱚ ᱱᱚᱝᱠᱟ ᱵᱟᱹᱱᱩᱜ ᱵᱚᱱᱟ ᱡᱮ ᱢᱤᱫ ᱦᱚᱲ ᱢᱤᱫ ᱨᱟᱦᱟᱭ ᱚᱞᱮᱜᱼᱟ, ᱵᱟᱹᱱᱩᱜ ᱵᱚᱱᱟ᱾ ᱪᱟᱹᱠᱨᱤ ᱠᱮᱜᱼᱟᱭ, ᱡᱟᱦᱟᱸ ᱥᱚᱢᱚᱭ ᱧᱟᱢ ᱠᱮᱜᱼᱟᱭ ᱚᱞᱮᱜᱼᱟᱭ, ᱪᱟᱥ ᱠᱮᱜᱼᱟᱭ ᱟᱨ ᱚᱞᱮᱜᱼᱟᱭ᱾ ᱚᱞ ᱨᱮᱭᱟᱜ ᱠᱚᱢ ᱥᱚᱢᱚᱭ ᱫᱚ ᱟᱹᱰᱤ ᱠᱚᱢ᱾ ᱟᱵᱚ ᱫᱚ ᱡᱮᱛᱮ ᱠᱷᱚᱱ ᱞᱟᱡ ᱡᱟᱞᱟ ᱫᱚ ᱞᱟᱡ ᱠᱟᱱᱟ᱾ ᱩᱱᱠᱩ ᱫᱚ ᱞᱟᱡ ᱡᱟᱞᱟ ᱫᱚ ᱵᱟᱠᱚ ᱩᱭᱦᱟᱹᱨ ᱞᱟᱜᱼᱟ᱾ ᱪᱟᱥᱟᱭ ᱪᱮ ᱚᱠᱟ ᱠᱷᱚᱱ ᱩᱱᱤᱭᱟᱜ ᱡᱚᱢ ᱦᱤᱡᱩᱜ ᱠᱟᱱᱟ, ᱵᱟᱠᱚ ᱪᱤᱱᱛᱟᱹ ᱟᱠᱟᱫᱼᱟ᱾ ᱚᱞ ᱜᱮᱛᱟᱭ ᱠᱟᱹᱢᱤ᱾ ᱟᱵᱚᱣᱟᱜ ᱦᱚᱭᱛᱳ ᱥᱟᱶᱛᱟ ᱫᱚ ᱩᱱᱟᱹᱜ ᱵᱟᱹᱱᱩᱜ ᱟᱱᱟ, ᱡᱟᱦᱟᱸ ᱢᱤᱫ ᱦᱚᱲ ᱚᱞ ᱞᱮᱠᱟᱭ ᱪᱷᱩᱴᱟᱹᱣ ᱟᱠᱟᱫ, ᱩᱱᱤ ᱡᱚᱢ ᱧᱩ ᱚᱠᱟ ᱠᱷᱚᱱ ᱦᱤᱡᱩᱜ ᱠᱟᱱ ᱛᱟᱭᱟ, ᱮᱨᱟ ᱩᱨᱩ ᱠᱚ ᱚᱠᱟ ᱠᱷᱚᱱ ᱦᱩᱭᱩᱜᱼᱟ, ᱜᱤᱫᱽᱨᱟᱹ ᱚᱠᱟ ᱠᱷᱚᱱ ᱯᱟᱲᱦᱟᱜ ᱠᱚ, ᱪᱤᱠᱟᱹᱜ ᱟᱠᱚ, ᱚᱱᱠᱟ ᱫᱚ ᱵᱟᱹᱱᱩᱜ ᱵᱚᱱᱟ᱾ ᱡᱟᱦᱟᱸ ᱛᱤᱱᱟᱹᱜ ᱥᱚᱢᱚᱭ ᱵᱚᱱ ᱧᱟᱢ ᱠᱮᱜᱼᱟ, ᱱᱚᱰᱮ ᱠᱷᱚᱱ ᱟᱯᱟᱱ ᱟᱹᱯᱤᱱ ᱚᱠᱛᱚ ᱵᱚ ᱚᱰᱚᱠᱟ, ᱛᱚᱵᱮ ᱮᱱᱟᱝ ᱡᱮᱛᱮᱭᱟᱜ ᱵᱚ ᱞᱟᱦᱟ ᱫᱟᱲᱮᱭᱟᱜᱼᱟ᱾ ᱮᱱᱠᱷᱟᱱ ᱱᱚᱣᱟ ᱱᱤᱛᱚᱝ ᱦᱩᱭᱩᱜ ᱠᱟᱱᱟ, 2005 ᱨᱮ ᱡᱚᱠᱷᱚᱱ ᱥᱟᱦᱤᱛᱭᱚ ᱮᱠᱟᱰᱮᱢᱤ ᱥᱮᱞᱮᱫ ᱠᱮᱫ ᱵᱚᱱᱟ, ᱡᱟᱦᱟᱸ 22ᱴᱤ ᱞᱮᱝᱜᱩᱭᱮᱡᱽ, 22ᱴᱤ ᱞᱮᱝᱜᱩᱭᱮᱡᱽ ᱯᱟᱹᱨᱥᱤ ᱫᱚ ᱢᱟᱲᱟᱝ ᱠᱷᱚᱱ ᱥᱤᱰᱤᱭᱩᱞ ᱟᱠᱟᱱᱟ ᱠᱚ, ᱚᱸᱰᱮ ᱢᱮᱱᱟᱜ ᱠᱚᱣᱟ, ᱱᱚᱱ ᱥᱤᱰᱤᱭᱩᱞ ᱡᱟᱦᱟᱸ ᱢᱮᱱᱟᱜ ᱠᱚᱣᱟ, ᱟᱨ ᱵᱟᱨᱭᱟ ᱫᱚ ᱱᱚᱱ ᱥᱤᱰᱤᱭᱩᱞ ᱡᱟᱦᱟᱸ ᱨᱟᱡᱚᱥᱛᱷᱟᱱ ᱟᱨ ᱤᱝᱞᱤᱥ, ᱱᱩᱠᱩ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱵᱟᱹᱠᱤᱱ ᱟᱸᱜᱚᱪ ᱟᱠᱟᱱᱟ, ᱢᱮᱱᱠᱷᱟᱱ ᱥᱟᱦᱤᱛᱭᱚ ᱮᱠᱟᱰᱮᱢᱤ ᱫᱚ ᱚᱱᱟ ᱨᱟᱡᱚᱥᱛᱷᱟᱱᱤ ᱞᱮᱝᱜᱩᱭᱮᱡᱽ ᱟᱨ ᱤᱝᱞᱤᱥ ᱯᱟᱹᱨᱥᱤ ᱦᱚᱸ ᱚᱱᱟ ᱥᱟᱦᱤᱛᱭᱚ ᱮᱠᱟᱰᱮᱢᱤ ᱱᱤᱭᱩ ᱫᱤᱞᱞᱤ ᱨᱮᱫᱚ ᱥᱮᱞᱮᱫ ᱟᱠᱟᱱᱟ᱾ 24ᱴᱤ ᱵᱷᱟᱥᱟ ᱥᱟᱦᱤᱛᱭᱚ ᱮᱠᱟᱰᱮᱢᱤ ᱠᱟᱹᱢᱤᱭᱟᱭ, ᱚᱸᱰᱮ ᱟᱵᱚ ᱦᱚᱸ ᱢᱮᱱᱟᱜ ᱵᱚᱱᱟ, ᱚᱸᱰᱮ ᱟᱵᱚ ᱦᱚᱸ ᱢᱮᱱᱟᱜ ᱵᱚᱱᱟ᱾ ᱚᱱᱟ ᱠᱟᱹᱢᱤ ᱱᱩᱱᱟᱹᱜ ᱦᱚᱲ ᱞᱟᱹᱠᱛᱤᱜᱼᱟ, ᱴᱟᱨᱜᱮᱴ ᱮ ᱮᱢᱟᱫ ᱠᱚᱣᱟ, ᱟᱢ ᱱᱤᱱᱟᱹᱜ ᱵᱷᱤᱛᱤᱨ ᱨᱮ ᱠᱟᱹᱢᱤ ᱢᱮ, ᱟᱢ 6 ᱢᱟᱹᱦᱱᱟᱹ ᱠᱟᱛᱮ ᱠᱟᱹᱢᱤ ᱠᱟᱛᱮ ᱟᱹᱜᱩᱣᱟᱹᱧ ᱢᱮ᱾ ᱚᱞ ᱡᱤᱱᱤᱥ ᱠᱟᱱᱟ ᱛᱚ, ᱚᱱᱟ ᱫᱚ ᱚᱞ ᱡᱤᱱᱤᱥ ᱠᱟᱱᱟ, ᱛᱩᱢᱟᱹᱞ ᱡᱤᱱᱤᱥ ᱠᱟᱱᱟ᱾ ᱠᱟᱹᱦᱱᱤ ᱠᱩᱫᱩᱢ ᱦᱩᱭᱩᱜᱼᱟ, ᱦᱟᱱᱟ ᱦᱩᱭᱩᱜᱼᱟ, ᱵᱟᱵᱚ ᱚᱞ ᱫᱟᱲᱮᱭᱟᱜ ᱠᱟᱱᱟ᱾ ᱵᱟᱵᱚ ᱚᱞ ᱠᱷᱟᱱ ᱚᱠᱚᱭᱟᱜ ᱜᱷᱟᱴᱟ ᱦᱩᱭᱩᱜ ᱠᱟᱱᱟ? ᱟᱵᱚᱣᱟᱜ ᱦᱩᱭᱩᱜ ᱠᱟᱱᱟ᱾ ᱛᱮᱦᱮᱧ ᱯᱷᱟᱞᱱᱟ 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 ᱠᱚᱧ ᱢᱮᱛᱟᱜ ᱠᱚᱣᱟ, ᱟᱯᱮ ᱚᱞ ᱠᱟᱛᱮ ᱱᱚᱣᱟ ᱡᱤᱱᱤᱥ ᱚᱞ ᱦᱩᱭᱩᱜᱼᱟ, 6 ᱪᱟᱸᱫᱳ ᱨᱮ ᱡᱚᱢᱟ ᱦᱩᱭᱩᱜᱼᱟ᱾ ᱚᱸᱰᱮ 6 ᱪᱟᱸᱫᱳ ᱨᱮ ᱡᱩᱫᱤ ᱵᱟᱵᱤᱱ ᱡᱚᱢᱟ ᱞᱮᱱᱠᱷᱟᱱ ᱜᱷᱟᱴᱟ ᱚᱠᱚᱭᱟᱜ ᱦᱩᱭᱱᱟ? ᱥᱟᱱᱛᱟᱲ ᱡᱟᱹᱛᱤᱭᱟᱜ ᱜᱷᱟᱴᱟᱭᱮᱱᱟ ᱥᱮ ᱵᱟᱝ? ᱜᱷᱟᱴᱟᱭᱮᱱᱟ᱾ ᱱᱚᱝᱠᱟ ᱜᱮ ᱟᱵᱚᱣᱟᱜ ᱪᱟᱞᱟᱜ ᱠᱟᱱᱟ᱾ ᱚᱱᱟ ᱠᱚ ᱵᱟᱝ ᱦᱩᱭᱩᱜ ᱫᱚᱨᱠᱟᱨᱚᱜ ᱠᱟᱱᱟ᱾ ᱢᱮᱛᱟᱭᱟᱵᱤᱱ, "ᱢᱟ ᱚᱞ ᱢᱮ, ᱡᱚᱢᱟ ᱦᱩᱭᱩᱜᱼᱟ ᱵᱟᱹᱵᱩ, ᱟᱢᱟᱜ ᱥᱚᱢᱚᱭ ᱪᱟᱵᱟᱜ ᱠᱟᱱ ᱛᱟᱵᱚᱱᱟ, ᱡᱚᱢᱟ ᱦᱩᱭᱩᱜᱼᱟ᱾" ᱱᱚᱣᱟ ᱢᱤᱫᱴᱤᱡ ᱠᱟᱛᱷᱟ ᱦᱩᱭᱱᱟ᱾ ᱟᱨ ᱢᱤᱫᱴᱤᱡ ᱦᱩᱭᱱᱟ ᱴᱨᱟᱱᱥᱞᱮᱥᱚᱱ, ᱚᱱᱩᱵᱟᱫ, ᱛᱚᱨᱡᱚᱢᱟ᱾ ᱟᱵᱚᱣᱟᱜ ᱯᱟᱹᱨᱥᱤ ᱠᱷᱚᱱ ᱮᱴᱟᱜ ᱯᱟᱹᱨᱥᱤ, ᱮᱴᱟᱜ ᱯᱟᱹᱨᱥᱤ ᱠᱷᱚᱱ ᱱᱚᱛᱮ ᱯᱟᱹᱨᱥᱤ, ᱵᱷᱟᱭᱤᱥ ᱵᱷᱟᱨᱥᱟ ᱦᱤᱡᱩᱜᱼᱟ, ᱛᱟᱯᱟᱢᱚᱜᱼᱟ ᱠᱤᱱ ᱱᱚᱝᱠᱟ᱾ ᱱᱚᱛᱮᱱᱟᱜ ᱡᱟᱦᱟᱸ ᱥᱟᱶᱦᱮᱫ ᱠᱟᱱᱟ, ᱮᱴᱟᱜ ᱯᱟᱹᱨᱥᱤ ᱪᱟᱞᱟᱜ ᱢᱟ, 24ᱴᱤ ᱯᱟᱹᱨᱥᱤ ᱨᱮ ᱪᱟᱞᱟᱜ ᱢᱟ, ᱵᱟᱭ ᱪᱟᱞᱟᱜ ᱠᱟᱱᱟ᱾ 24ᱴᱤ ᱯᱟᱹᱨᱥᱤ ᱨᱮᱭᱟᱜ ᱱᱚᱛᱮ ᱦᱤᱡᱩᱜᱼᱟ ᱟᱵᱚ ᱥᱮᱫ, ᱚᱱᱟ ᱵᱟᱭ ᱦᱤᱡᱩᱜ ᱠᱟᱱᱟ᱾ ᱠᱟᱹᱢᱤ ᱟᱹᱰᱤ ᱠᱚᱢ ᱟᱠᱟᱱᱟ, ᱞᱟᱵᱷ ᱵᱟᱹᱱᱩᱜᱼᱟ ᱚᱱᱟ ᱛᱟᱵᱚ᱾ ᱨᱟᱡᱚᱥᱛᱷᱟᱱ ᱨᱮᱭᱟᱜ ᱡᱟᱦᱟᱸ ᱚᱱᱚᱬᱦᱮ ᱠᱤᱛᱟᱹᱵ ᱵᱚ ᱢᱮᱱᱟ, ᱥᱟᱱᱛᱟᱲ ᱪᱮᱫ ᱞᱮᱠᱟ ᱚᱱᱩᱵᱟᱫ ᱟᱠᱟᱫ ᱠᱚ, ᱟᱥᱟᱢᱤ ᱨᱮᱭᱟᱜ ᱠᱟᱹᱦᱱᱤ ᱠᱤᱛᱟᱹᱵ ᱥᱟᱱᱛᱟᱲ ᱛᱮ ᱦᱮᱡ ᱟᱠᱟᱱᱟ ᱪᱮ ᱵᱟᱭ ᱦᱮᱡ ᱟᱠᱟᱱᱟ? ᱱᱚᱛᱮᱱᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱦᱟᱱᱛᱮ ᱪᱟᱞᱟᱣ ᱟᱠᱟᱱᱟ ᱪᱮ ᱵᱟᱝ, ᱤᱝᱞᱤᱥ ᱨᱮ, ᱡᱟᱨᱢᱟᱱᱤ, ᱯᱷᱨᱟᱱᱥ ᱮᱢᱟᱱ ᱛᱮᱭᱟᱜ ᱨᱮ? ᱱᱚᱣᱟ ᱵᱷᱟᱨᱚᱛ ᱥᱚᱨᱠᱟᱨ ᱴᱨᱟᱱᱥᱞᱮᱥᱚᱱ ᱢᱤᱥᱚᱱ ᱮ ᱪᱟᱹᱞᱩ ᱟᱠᱟᱫ᱾ ᱫᱤᱱ ᱠᱟᱞᱚᱢ ᱡᱟᱦᱟᱸ 26 ᱡᱟᱱᱩᱣᱟᱨᱤ ᱯᱨᱚᱫᱷᱟᱱ ᱢᱚᱱᱛᱨᱤ ᱢᱮᱱ ᱠᱮᱫ ᱜᱮᱭᱟᱭ, ᱴᱨᱟᱱᱥᱞᱮᱥᱚᱱ ᱨᱮ ᱢᱤᱫᱴᱤᱡ ᱟᱹᱰᱤ ᱡᱳᱨ ᱞᱟᱜᱟᱣ ᱟᱠᱟᱫ, ᱴᱨᱟᱱᱥᱞᱮᱥᱚᱱ ᱯᱨᱚᱡᱮᱠᱴ ᱪᱟᱞᱟᱜ ᱠᱟᱱᱟ ᱜᱚᱵᱷᱚᱨᱱᱢᱮᱱᱴ ᱟᱜ ᱵᱮᱱᱟᱣ ᱫᱚ᱾ ᱴᱨᱟᱱᱥᱞᱮᱴ ᱢᱟᱨ ᱠᱚ, ᱥᱤᱰᱩᱞ ᱞᱮᱝᱜᱩᱭᱮᱡᱽ ᱫᱚ ᱟᱨᱦᱚᱸᱧ ᱢᱮᱛᱟᱜ ᱠᱚᱣᱟ, ᱡᱟᱦᱟᱸ ᱛᱤᱱᱟᱹᱜ ᱠᱟᱹᱱᱩᱱ ᱢᱮᱱᱟᱜᱼᱟ ᱥᱮ ᱠᱟᱹᱱᱩᱱ ᱠᱤᱛᱟᱹᱵ ᱥᱟᱱᱛᱟᱲ ᱛᱮ ᱴᱨᱟᱱᱥᱞᱮᱴ ᱦᱩᱭᱩᱜᱼᱟ᱾ ᱞᱤᱜᱟᱞ ᱰᱤᱯᱟᱨᱴᱢᱮᱱᱴ ᱨᱮᱫᱚ ᱟᱹᱰᱤ ᱠᱚᱢ ᱠᱟᱹᱱᱩᱱ ᱥᱟᱱᱛᱟᱲ ᱴᱨᱟᱱᱥᱞᱮᱴ ᱟᱠᱟᱱᱟ, ᱵᱟᱹᱱᱩᱜ ᱟᱱᱟ᱾ ᱟᱨ ᱚᱠᱟ ᱠᱚ ᱠᱤᱛᱟᱹᱵ ᱴᱨᱟᱱᱥᱞᱮᱴᱚᱜ ᱠᱟᱱᱟ, ᱚᱱᱟ ᱢᱟ ᱚᱸᱰᱮ ᱱᱮᱴ ᱨᱮᱠᱚ ᱚᱞ ᱟᱠᱟᱫᱼᱟ ᱠᱚ᱾ ᱢᱮᱱᱠᱷᱟᱱ ᱴᱨᱟᱱᱥᱞᱮᱴᱚᱨ, ᱚᱱᱩᱵᱟᱫᱚᱠ ᱦᱚᱸ ᱛᱤᱱᱟᱹᱜ ᱞᱟᱹᱠᱛᱤ ᱠᱟᱱᱟ, ᱡᱮ ᱢᱮᱱᱠᱷᱟᱱ ᱞᱮᱝᱜᱩᱭᱮᱡᱽ ᱛᱤᱱᱟᱹᱜ ᱵᱟᱲᱟᱭ ᱞᱟᱹᱠᱛᱤ ᱠᱟᱱᱟ᱾ ᱦᱤᱱᱫᱤ ᱦᱚᱸ ᱩᱱᱟᱹᱜ ᱜᱮ ᱵᱟᱲᱟᱭ ᱢᱮ, ᱥᱟᱱᱛᱟᱲ ᱩᱱᱟᱹᱜ ᱜᱮ ᱵᱟᱲᱟᱭ ᱢᱮ, ᱵᱟᱝᱞᱟ ᱦᱚᱸ ᱩᱱᱟᱹᱜ ᱜᱮ ᱵᱟᱲᱟᱭ ᱢᱮ, ᱩᱱᱟᱹᱜ ᱵᱟᱲᱟᱭ ᱢᱮ ᱚᱞ ᱛᱮ᱾ ᱮᱱᱠᱷᱟᱱ ᱚᱠᱚᱭ ᱦᱩᱭᱩᱜᱼᱟᱭ? ᱟᱵᱚ ᱜᱮ ᱠᱟᱹᱢᱤ ᱦᱩᱭ ᱟᱵᱚᱱᱟ᱾ ᱟᱵᱚᱣᱟᱜ ᱡᱤᱢᱟᱹ ᱢᱟ ᱟᱵᱚᱣᱟᱜ ᱠᱟᱱ ᱜᱮᱭᱟ ᱛᱚ, ᱮᱴᱟᱜ ᱦᱚᱲ ᱢᱟ ᱵᱟᱭ ᱠᱟᱹᱢᱤᱭᱟ᱾ ᱟᱵᱚ ᱩᱱᱟᱹᱜ ᱦᱚᱲ ᱵᱚ ᱪᱷᱩᱴᱟᱹᱜ ᱮᱱᱟᱝ ᱱᱚᱣᱟ ᱠᱚᱵᱚ ᱠᱟᱹᱢᱤ ᱫᱟᱲᱮᱭᱟᱜᱼᱟ᱾ ᱛᱮᱦᱮᱧ ᱵᱷᱟᱨᱚᱛ ᱥᱚᱨᱠᱟᱨ ᱴᱷᱮᱱ ᱟᱵᱚ ᱵᱚ ᱫᱟᱹᱵᱤ ᱧᱟᱢ ᱟᱠᱟᱫᱼᱟ, ᱢᱟᱹᱱ ᱵᱚ ᱧᱟᱢ ᱟᱠᱟᱫᱼᱟ᱾ ᱱᱚᱣᱟ ᱢᱟᱹᱱ ᱵᱟᱧᱪᱟᱣ ᱞᱟᱹᱜᱤᱫ ᱫᱚ ᱩᱱᱟᱹᱜ ᱦᱚᱲ ᱞᱟᱹᱠᱛᱤᱜᱼᱟ, ᱟᱯᱮ ᱞᱮᱠᱟᱱ ᱡᱩᱣᱟᱹᱱ ᱠᱚ ᱡᱟᱦᱟᱸᱭ ᱟᱨᱦᱚᱸ ᱠᱚ ᱢᱮᱱᱟᱜ ᱠᱚᱣᱟ, ᱱᱚᱣᱟ ᱠᱚ ᱩᱱᱠᱩᱣᱟᱜ ᱜᱚᱲᱚ ᱥᱚᱯᱚᱦᱚᱫ ᱵᱟᱝᱠᱷᱟᱱ ᱵᱟᱠᱚ ᱞᱟᱦᱟ ᱫᱟᱲᱮᱭᱟᱜᱼᱟ᱾ ᱛᱮᱦᱮᱧ ᱞᱮᱠᱟᱱ ᱫᱤᱱ ᱨᱮ 2019 ᱤᱭᱩᱱᱮᱥᱠᱳ, ᱤᱭᱩᱱᱟᱭᱴᱮᱰ ᱱᱮᱥᱚᱱ ᱨᱮᱭᱟᱜ ᱚᱨᱜᱟᱱᱟᱭᱡᱮᱥᱚᱱ ᱠᱟᱱᱟ ᱚᱱᱟ ᱫᱚ, ᱤᱭᱩᱱᱮᱥᱠᱳ, ᱩᱱᱤ ᱟᱹᱫᱤᱵᱟᱹᱥᱤ ᱜᱟᱛᱟᱠ ᱯᱟᱹᱨᱥᱤ ᱞᱟᱹᱜᱤᱫ ᱢᱤᱫ ᱥᱮᱨᱢᱟᱭ ᱨᱟᱠᱷᱟ ᱫᱚᱦᱚ ᱞᱮᱫ ᱛᱟᱦᱮᱸᱫ, ᱰᱟᱠᱨᱟ ᱞᱮᱫ ᱛᱟᱦᱮᱸᱫ ᱡᱮ ᱱᱩᱠᱩ ᱯᱟᱹᱨᱥᱤ ᱠᱚᱣᱟᱜ ᱞᱟᱦᱟᱜ ᱟᱠᱚ, ᱡᱩᱢᱤᱫᱚᱜ ᱟᱠᱚ, ᱜᱚᱲᱚ ᱜᱚᱯᱚᱲᱚ ᱞᱟᱹᱜᱤᱫ ᱥᱟᱱᱟᱢ ᱞᱮᱠᱟᱱ ᱩᱛᱱᱟᱹᱣ ᱠᱟᱹᱢᱤ ᱦᱚᱨᱟ ᱞᱟᱹᱜᱤᱫ ᱤᱭᱩᱱᱮᱥᱠᱳ ᱰᱟᱠᱨᱟ ᱞᱮᱫ ᱛᱟᱦᱮᱸᱫ 2019᱾ ᱢᱤᱫ ᱥᱮᱨᱢᱟ ᱞᱟᱹᱜᱤᱫ ᱯᱨᱚᱡᱮᱠᱴ ᱛᱟᱦᱮᱸ ᱞᱮᱱᱟ᱾ ᱱᱚᱣᱟ ᱯᱨᱚᱡᱮᱠᱴ ᱟᱹᱰᱤ ᱨᱟᱹᱣᱟᱹ ᱨᱟᱹᱣᱟᱹ ᱛᱮᱜᱮ ᱪᱟᱵᱟᱭᱮᱱᱟ, ᱟᱹᱰᱤ ᱦᱚᱲ ᱠᱚ ᱴᱷᱤᱠᱟᱹ ᱠᱮᱜᱼᱟ, ᱵᱟᱠᱚ ᱴᱷᱤᱠᱟᱹ ᱞᱮᱜᱼᱟ ᱪᱮᱫ ᱠᱟᱹᱢᱤ ᱦᱩᱭᱩᱜᱼᱟ, ᱵᱟᱭ ᱦᱩᱭᱩᱜᱼᱟ᱾ ᱤᱭᱩᱱᱮᱥᱠᱳ ᱩᱭᱦᱟᱹᱨ ᱠᱮᱜᱼᱟᱭ, ᱟᱨᱦᱚᱸ ᱩᱭᱦᱟᱹᱨ ᱠᱮᱜᱼᱟᱭ ᱡᱮ ᱱᱚᱣᱟ ᱟᱹᱫᱤᱵᱟᱹᱥᱤ ᱯᱟᱹᱨᱥᱤ ᱞᱟᱹᱜᱤᱫ ᱛᱮᱫᱚ ᱢᱤᱫᱴᱤᱡ 10 ᱵᱚᱨᱥᱚ ᱰᱟᱠᱨᱟ ᱦᱩᱭᱩᱜᱼᱟ᱾ ᱚᱱᱟ ᱫᱚ 2022 ᱠᱷᱚᱱ 2032, 10 ᱥᱮᱨᱢᱟ ᱫᱚ ᱟᱹᱫᱤᱵᱟᱹᱥᱤ ᱤᱱᱰᱤᱡᱤᱱᱟᱥ ᱞᱮᱝᱜᱩᱭᱮᱡᱮᱥ ᱞᱟᱹᱜᱤᱫ ᱢᱤᱫᱴᱤᱡ ᱧᱩᱛᱩᱢ ᱠᱮᱫᱟᱭ International Decade of the Indigenous Languages, 2022 ᱠᱷᱚᱱ 2032᱾ ᱚᱱᱟ ᱫᱚ ᱤᱭᱩᱱᱮᱥᱠᱳ ᱠᱟᱹᱢᱤᱭᱟᱭ᱾ ᱚᱱᱟᱨᱮ ᱟᱭᱥᱣᱟ ᱦᱚᱸ ᱢᱤᱫᱴᱤᱡ ᱨᱮᱡᱤᱥᱴᱟᱨᱰ ᱚᱨᱜᱟᱱᱟᱭᱡᱮᱥᱚᱱ ᱠᱟᱱᱟᱭ, ᱡᱮ ᱱᱚᱣᱟ ᱯᱟᱱᱛᱷᱟ ᱨᱮ All India Santali Writers Association ᱦᱚᱸ ᱟᱹᱫᱤᱵᱟᱹᱥᱤ ᱡᱚᱠᱷᱚᱱ ᱯᱟᱹᱨᱥᱤ ᱞᱟᱲᱟᱣᱱᱟ ᱨᱮ ᱦᱩᱭᱩᱜᱼᱟ, ᱮᱱᱠᱷᱟᱱ ᱪᱮᱫᱟᱜ ᱵᱟᱝ ᱱᱩᱭ ᱜᱟᱶᱛᱟ ᱦᱚᱸ ᱚᱸᱰᱮ ᱵᱚ ᱥᱮᱞᱮᱫᱮᱭᱟ? ᱟᱨ ᱱᱚᱝᱠᱟᱱᱟᱜ ᱡᱮᱜᱮᱛ ᱡᱟᱠᱟᱛ ᱥᱟᱣᱩᱛᱷ ᱮᱥᱤᱭᱟᱱ ᱠᱟᱱᱴᱨᱤᱡᱽ ᱱᱚᱣᱟ ᱠᱚᱞᱟᱢ ᱨᱮ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸᱫ, ᱤᱧ ᱟᱨ ᱢᱚᱫᱚᱱ ᱫᱟ ᱞᱤᱧ ᱥᱮᱞᱮᱫ ᱞᱮᱱ ᱛᱟᱦᱮᱸᱫ, ᱩᱱᱠᱩ ᱥᱟᱞᱟᱜ, ᱵᱤᱫᱮᱥᱤ ᱠᱚ ᱥᱟᱞᱟᱜ ᱡᱟᱦᱟᱸ ᱜᱟᱞᱢᱟᱨᱟᱣ ᱦᱩᱭᱮᱱᱟ, ᱤᱭᱩᱱᱮᱥᱠᱳ ᱨᱮᱱ ᱡᱟᱦᱟᱸ ᱠᱚ ᱛᱟᱦᱮᱸ ᱞᱮᱱ ᱛᱟᱦᱮᱸᱫ, ᱩᱱᱠᱩ ᱮᱥᱤᱭᱟᱱ ᱠᱟᱱᱴᱨᱤᱡᱽ, ᱮᱥᱤᱭᱟᱱ ᱠᱟᱱᱴᱨᱤᱡᱽ ᱫᱚ ᱚᱱᱟ ᱠᱟᱛᱷᱟ ᱵᱚᱱ ᱢᱮᱛᱟᱜᱟᱜᱼᱟ, ᱪᱟᱭᱱᱟ, ᱱᱚᱣᱟ ᱱᱮᱯᱟᱞ ᱴᱮᱯᱟᱞ, ᱱᱚᱜᱼᱚ ᱱᱚᱣᱟ ᱡᱟᱦᱟᱸ ᱵᱟᱨᱢᱤᱡᱽ ᱠᱚ, ᱱᱩᱠᱩ ᱱᱚᱣᱟ ᱵᱷᱟᱨᱚᱛ ᱨᱮᱭᱟᱜ ᱢᱟᱱᱪᱤᱛᱨᱚ ᱯᱮ ᱧᱮᱞ ᱞᱮᱠᱷᱟᱱ ᱦᱟᱱᱟ ᱯᱟᱦᱴᱟ ᱡᱟᱦᱟᱸ ᱢᱮᱱᱟᱜ ᱠᱚᱣᱟ, ᱚᱱᱟ ᱟᱲᱮ ᱯᱟᱥᱮ ᱨᱮ ᱮᱥᱤᱭᱟᱱ ᱠᱟᱱᱴᱨᱤᱡᱽ ᱠᱚ ᱦᱩᱭᱩᱜᱼᱟ, 48 ᱠᱟᱱᱴᱨᱤᱡᱽ, 38 ᱠᱟᱱᱴᱨᱤᱡᱽ ᱢᱮᱱᱟᱜ ᱠᱚᱣᱟ᱾ ᱚᱱᱟ ᱠᱷᱚᱱ ᱦᱟᱹᱴᱤᱧ ᱠᱟᱛᱮ ᱥᱟᱣᱩᱛᱷ ᱮᱥᱤᱭᱟᱱ ᱠᱟᱱᱴᱨᱤᱡᱽ ᱱᱚᱛᱮ ᱦᱤᱡᱩᱜ ᱧᱚᱜᱚᱜᱼᱟ, ᱚᱸᱰᱮ ᱠᱷᱚᱱ ᱵᱟᱨ ᱦᱚᱲ ᱠᱤᱱ ᱵᱟᱧᱪᱟᱜᱼᱟ᱾ ᱡᱟᱦᱟᱸᱭ ᱱᱚᱣᱟ ᱯᱟᱹᱨᱥᱤ ᱞᱟᱲᱟᱣᱱᱟ ᱨᱮ ᱪᱷᱩᱴᱟᱹᱣ ᱛᱟᱦᱮᱱᱟ, ᱟᱹᱫᱤᱵᱟᱹᱥᱤ ᱯᱟᱹᱨᱥᱤᱭᱟᱜ ᱞᱟᱲᱟᱣᱱᱟ ᱨᱮ, ᱩᱱᱤ ᱫᱚ ᱜᱚᱵᱷᱚᱨᱱᱢᱮᱱᱴ ᱠᱷᱚᱱᱮ ᱜᱟᱞᱢᱟᱨᱟᱣᱟ, ᱥᱚᱨᱠᱟᱨ ᱥᱟᱞᱟᱜ ᱜᱟᱞᱢᱟᱨᱟᱣᱟᱭ, ᱱᱩᱠᱩᱣᱟᱜ ᱯᱟᱹᱨᱥᱤ ᱦᱟᱨᱟ ᱵᱩᱨᱩ ᱞᱟᱹᱜᱤᱫ ᱴᱟᱠᱟ ᱦᱚᱸ ᱫᱚᱨᱠᱟᱨᱚᱜ ᱠᱟᱱᱟ, ᱜᱚᱲᱚ ᱫᱚᱨᱠᱟᱨᱚᱜ ᱠᱟᱱᱟ, ᱥᱟᱱᱟᱢ ᱞᱮᱠᱟᱱᱟᱜ ᱡᱤᱱᱤᱥ ᱩᱱᱤ ᱞᱟᱹᱭᱟᱭ᱾ ᱥᱚᱨᱠᱟᱨ ᱵᱟᱭ ᱠᱟᱹᱢᱤ ᱠᱷᱟᱱ ᱩᱱᱤ ᱢᱮᱛᱟᱭᱟ, ᱱᱩᱠᱩ ᱯᱟᱹᱨᱥᱤ ᱵᱟᱭ ᱠᱟᱹᱢᱤᱭᱮᱫᱼᱟ, ᱥᱮ ᱚᱱᱟ ᱠᱟᱹᱢᱤ ᱦᱩᱭᱩᱜᱼᱟ᱾ ᱛᱚ ᱱᱚᱝᱠᱟᱱᱟᱜ ᱡᱩᱫᱤ ᱛᱟᱠ ᱧᱟᱢᱚᱜ ᱠᱷᱟᱱ, ᱮᱱᱠᱷᱟᱱ ᱟᱵᱚ ᱦᱚᱸᱵᱚ ᱚᱞ ᱤᱱᱰᱤᱭᱟ ᱥᱟᱱᱛᱟᱞᱤ ᱨᱟᱭᱰᱟᱨᱥ ᱦᱚᱸ ᱱᱚᱣᱟ ᱯᱟᱱᱛᱷᱟ ᱨᱮ ᱥᱮᱞᱮᱫᱚᱜᱼᱟᱭ᱾ ᱮᱱᱠᱷᱟᱱ ᱱᱚᱣᱟ 48 ᱠᱟᱱᱴᱨᱤᱡᱽ, 48 ᱠᱟᱱᱴᱨᱤᱡᱽ ᱠᱷᱚᱱ ᱥᱟᱣᱩᱛᱷ ᱮᱥᱤᱭᱟᱱ ᱠᱟᱱᱴᱨᱤᱡᱽ ᱡᱟᱦᱟᱸ ᱦᱩᱭᱩᱜᱼᱟ, ᱚᱱᱟ ᱡᱚᱛᱚ ᱥᱚᱨᱠᱟᱨ ᱥᱟᱞᱟᱜ ᱜᱟᱞᱢᱟᱨᱟᱣ ᱦᱩᱭᱩᱜᱼᱟ ᱡᱮ ᱱᱚᱝᱠᱟᱱᱟᱜ ᱟᱹᱫᱤᱵᱟᱹᱥᱤ ᱞᱮᱝᱜᱩᱭᱮᱡᱽ, ᱟᱹᱫᱤᱵᱟᱹᱥᱤ ᱯᱟᱹᱨᱥᱤ ᱞᱟᱹᱜᱤᱫ ᱛᱮᱫᱚ ᱞᱟᱦᱟ ᱟᱢ ᱠᱩᱨᱩᱢᱩᱴᱩ ᱦᱩᱭᱩᱜᱼᱟ᱾ ᱱᱚᱣᱟ ᱫᱚ ᱦᱟᱹᱱᱤᱭᱟᱜ ᱠᱟᱹᱢᱤ ᱠᱟᱱᱟ, ᱪᱤᱠᱟᱹᱛᱮ ᱤᱭᱩᱱᱟᱭᱴᱮᱰ ᱱᱮᱥᱚᱱ ᱡᱟᱦᱟᱸ ᱯᱟᱲᱦᱟᱜ ᱜᱤᱫᱽᱨᱟᱹ ᱫᱚ ᱡᱚᱛᱚ ᱠᱚ ᱴᱷᱤᱠᱟᱹ ᱟᱠᱟᱫ, ᱤᱭᱩᱱᱟᱭᱴᱮᱰ ᱱᱮᱥᱚᱱ ᱱᱚᱝᱠᱟ ᱡᱤᱱᱤᱥ ᱠᱟᱱᱟ, ᱡᱮᱛᱮ ᱥᱚᱨᱠᱟᱨ, ᱡᱮᱛᱮ ᱡᱮᱜᱮᱛ ᱨᱮᱱ ᱡᱟᱦᱟᱸ ᱥᱚᱨᱠᱟᱨ ᱢᱮᱱᱟᱜ ᱠᱚᱣᱟ, ᱫᱤᱥᱚᱢ ᱢᱮᱱᱟᱜ ᱠᱚᱣᱟ, ᱚᱸᱰᱮ ᱢᱮᱢᱵᱟᱨ ᱦᱩᱭᱩᱜ ᱦᱟᱛᱟᱣ ᱟᱠᱟᱫᱼᱟ ᱵᱚ᱾ ᱤᱭᱩᱱᱟᱭᱴᱮᱰ ᱱᱮᱥᱚᱱ ᱫᱚ ᱡᱮᱛᱮ ᱫᱤᱥᱚᱢ ᱨᱮᱱᱟᱜ ᱜᱚᱱᱚᱴᱷᱚᱱ ᱠᱟᱱᱟ᱾ ᱚᱱᱟ ᱜᱚᱱᱚᱴᱷᱚᱱ ᱨᱮ ᱡᱮᱛᱮ ᱫᱤᱥᱚᱢ ᱨᱮᱱ ᱫᱤᱥᱚᱢ ᱠᱚ ᱢᱮᱢᱵᱟᱨ ᱟᱠᱟᱱᱟ, ᱚᱱᱟ ᱫᱚ ᱤᱭᱩᱱᱟᱭᱴᱮᱰ ᱱᱮᱥᱚᱱ ᱠᱟᱱᱟ, ᱢᱮᱛᱟᱜ ᱠᱟᱱᱟ ᱵᱚ᱾ ᱩᱱᱤ ᱜᱟᱶᱛᱟᱭ ᱢᱮᱱᱮᱫᱼᱟ ᱡᱮ ᱟᱹᱫᱤᱵᱟᱹᱥᱤ ᱠᱚᱣᱟᱜ ᱯᱟᱹᱨᱥᱤ ᱦᱚᱸ ᱩᱱᱟᱹᱜ ᱱᱤᱫᱷᱟᱹᱱ ᱪᱮᱫᱟᱜ ᱢᱮᱱᱟᱜᱼᱟ? ᱥᱤᱰᱤᱭᱩᱞ ᱵᱟᱭ ᱥᱤᱰᱤᱭᱩᱞᱚᱜ ᱠᱟᱱᱟ᱾ ᱩᱱᱠᱩ ᱯᱟᱹᱨᱥᱤ ᱞᱟᱹᱜᱤᱫ ᱴᱟᱠᱟ ᱯᱩᱭᱥᱟᱹ ᱩᱛᱱᱟᱹᱣ ᱡᱟᱦᱟᱸ ᱦᱩᱭᱩᱜᱼᱟ, ᱱᱩᱠᱩᱣᱟᱜ ᱦᱩᱭᱩᱜᱼᱟ, ᱵᱟᱠᱷᱟᱱ ᱱᱩᱠᱩᱣᱟᱜ ᱯᱟᱹᱨᱥᱤ ᱫᱚ ᱦᱤᱲᱤᱧ ᱪᱟᱵᱟᱜᱼᱟ, ᱜᱩᱡᱩᱜᱼᱟ ᱛᱟᱠᱚ᱾ ᱠᱤᱪᱷᱩ ᱥᱮᱨᱢᱟ ᱞᱟᱦᱟ ᱨᱮᱭᱟᱜ ᱠᱟᱛᱷᱟᱧ ᱞᱟᱹᱭ ᱟᱯᱮ ᱠᱟᱱᱟ, ᱟᱱᱰᱟᱢᱟᱱ ᱱᱤᱠᱳᱵᱟᱨ ᱨᱮ ᱢᱤᱫᱴᱤᱡ ᱯᱟᱹᱨᱥᱤ ᱛᱟᱦᱮᱸ ᱞᱮᱱᱟ, ᱚᱱᱟ ᱯᱟᱹᱨᱥᱤ ᱫᱚᱠᱚ ᱢᱮᱛᱟᱜᱼᱟ ᱵᱳ ᱵᱷᱟᱥᱟ, ᱵᱳ ᱵᱷᱟᱥᱟ᱾ ᱚᱱᱟ ᱵᱷᱟᱥᱟ ᱨᱤᱱᱤᱡ ᱫᱚ ᱢᱤᱫ ᱦᱚᱲ ᱜᱮ ᱨᱚᱲᱟᱭ ᱚᱱᱟ ᱫᱚ᱾ ᱵᱳ ᱵᱷᱟᱥᱟ ᱡᱟᱦᱟᱸ ᱠᱚ ᱨᱤᱥᱟᱨᱪ ᱧᱟᱢ ᱞᱮᱫ ᱛᱟᱦᱮᱸᱫ, ᱤᱭᱩᱱᱮᱥᱠᱳ ᱨᱤᱥᱟᱨᱪ ᱧᱟᱢ ᱞᱮᱫ ᱛᱟᱦᱮᱸᱱᱟ ᱡᱮ ᱵᱳ ᱵᱷᱟᱥᱟ ᱢᱤᱫᱴᱤᱡ ᱢᱮᱱᱟᱭᱟ ᱟᱱᱰᱟᱢᱟᱱ ᱱᱤᱠᱳᱵᱚᱨ ᱨᱮ, ᱩᱱᱤ ᱨᱚᱲᱟᱭ ᱚᱱᱟ ᱫᱚ ᱵᱳ ᱵᱷᱟᱥᱟ᱾ ᱡᱟᱦᱟᱸ ᱛᱤᱥ ᱠᱷᱚᱱ ᱩᱱᱤ ᱜᱚᱡ ᱮᱱᱟᱭ, ᱚᱱᱟ ᱵᱷᱟᱥᱟ ᱢᱟᱱᱮ ᱨᱚᱲ ᱵᱟᱹᱱᱩᱜ ᱠᱚᱣᱟ᱾ ᱱᱚᱝᱠᱟ ᱦᱚᱸ ᱟᱞᱚ ᱦᱩᱭᱩᱜ ᱢᱟ, ᱥᱟᱱᱛᱟᱲ ᱦᱚᱸ ᱟᱞᱚ ᱵᱚᱱ ᱦᱤᱲᱤᱧ ᱪᱟᱵᱟᱭ ᱢᱟ, ᱥᱟᱱᱛᱟᱲ ᱯᱟᱹᱨᱥᱤ ᱞᱟᱠᱪᱟᱨ ᱢᱟᱱ ᱡᱟᱦᱟᱸ ᱢᱮᱱᱟᱜᱼᱟ, ᱟᱞᱚ ᱦᱤᱲᱤᱧᱚᱜ ᱢᱟ᱾ ᱱᱚᱣᱟ ᱫᱚ ᱩᱱᱠᱩ ᱦᱚᱲ ᱠᱚ ᱜᱚᱜ ᱤᱫᱤᱭᱟ ᱠᱚ, ᱡᱟᱦᱟᱸ ᱚᱱᱟ ᱨᱮᱱ ᱯᱟᱹᱥᱤ ᱨᱮᱱ ᱡᱩᱲᱩ ᱟᱠᱟᱱ ᱦᱚᱲ ᱢᱮᱱᱟᱜ ᱠᱚᱣᱟ᱾ ᱡᱮ ᱛᱮᱦᱮᱧ ᱮᱥᱮᱠᱟ ᱛᱟᱞᱟᱨᱮ ᱱᱚᱜᱼᱚᱭ ᱪᱷᱟᱢᱰᱟ ᱞᱟᱛᱟᱨ ᱨᱮ ᱢᱮᱱᱟᱜ ᱵᱚᱱᱟ, ᱮᱥᱮᱠᱟ ᱡᱟᱦᱟᱸ ᱞᱮᱝᱜᱩᱭᱮᱡᱽ ᱥᱠᱨᱤᱯᱴ ᱵᱟᱨᱮ ᱨᱮ ᱴᱨᱮᱱᱤᱝ ᱮᱢᱟ ᱯᱮ ᱠᱟᱱᱟ, ᱮᱢᱟᱱ ᱛᱮᱭᱟᱜ ᱡᱤᱱᱤᱥ ᱮᱢᱟ ᱯᱮ ᱠᱟᱱᱟ᱾ ᱱᱚᱣᱟ ᱨᱮ ᱮᱰᱵᱷᱟᱱᱥ ᱠᱳᱨᱥ ᱫᱚ ᱟᱨᱦᱚᱸ ᱪᱟᱞᱟᱜ ᱛᱟᱯᱮᱭᱟ ᱟᱭᱥᱣᱟ ᱨᱮ᱾ ᱚᱱᱚᱞᱤᱭᱟᱹ ᱵᱮᱱᱟᱣ ᱦᱩᱭᱩᱜᱼᱟ᱾ ᱚᱞᱟᱢ ᱪᱮᱫ? ᱤᱧ ᱵᱟᱹᱧ ᱵᱟᱲᱟᱭᱟ ᱚᱞ ᱪᱮᱫ ᱞᱮᱠᱟᱧ ᱚᱞᱟ᱾ ᱠᱚᱥᱪᱮᱱ ᱦᱩᱭᱩᱜᱼᱟ ᱟᱯᱮ ᱛᱟᱞᱟᱨᱮ, ᱪᱮᱫ ᱤᱧ ᱚᱞᱟ? ᱟᱹᱰᱤ ᱜᱟᱹᱰᱤ ᱛᱟᱞᱟᱨᱮᱢ ᱧᱮᱞ ᱠᱚᱣᱟ ᱜᱩᱛᱤ ᱠᱚᱲᱟ ᱠᱚ ᱚᱞᱟ ᱠᱚ᱾ ᱰᱨᱟᱢᱟ ᱚᱞᱟ, ᱩᱱᱟᱹᱜ ᱪᱮᱦᱨᱟ ᱚᱞᱟ, ᱩᱱᱤ ᱜᱚᱴᱟ ᱧᱤᱫᱟᱹ ᱛᱤ ᱛᱷᱟᱨ ᱨᱮᱢ ᱛᱟᱦᱮᱱᱟ, ᱮᱵᱷᱮᱱ ᱨᱮᱜᱮᱢ ᱛᱟᱦᱮᱱᱟ᱾ ᱪᱮᱫᱟᱜ ᱚᱞ ᱠᱮᱜᱼᱟ ᱩᱱᱤ? ᱥᱤᱨᱯ ᱱᱚᱣᱟ ᱵᱩᱫᱽᱫᱷᱤ ᱠᱟᱹᱢᱤ ᱛᱟᱭᱟ, ᱱᱚᱣᱟ ᱵᱤᱵᱮᱠ ᱠᱟᱹᱢᱤ ᱛᱟᱭᱟ᱾ ᱚᱱᱟ ᱫᱚ ᱚᱞ ᱯᱟᱲᱦᱟᱣ ᱞᱟᱹᱠᱛᱤ ᱵᱟᱹᱱᱩᱜᱼᱟ ᱡᱟᱹᱥᱛᱤ, ᱡᱮ ᱟᱹᱰᱤᱧ ᱰᱤᱜᱽᱨᱤ ᱠᱟᱜ ᱟᱹᱧ, ᱟᱹᱰᱤᱧ ᱚᱞ ᱫᱟᱲᱮᱭᱟᱜᱼᱟ, ᱚᱱᱠᱟ ᱠᱟᱛᱷᱟ ᱵᱟᱝ ᱠᱟᱱᱟ᱾ ᱦᱩᱱᱟᱹᱨ, ᱦᱩᱱᱟᱹᱨ ᱟᱯᱮᱭᱟᱜ ᱡᱤᱣᱤ ᱨᱮ ᱡᱮᱛᱮ ᱦᱚᱲ ᱪᱟᱸᱫᱚ ᱵᱚᱸᱜᱟᱭ ᱮᱢᱟᱜ ᱵᱚᱱᱟ, ᱚᱱᱟ ᱦᱩᱱᱟᱹᱨ ᱱᱤᱡᱮ ᱛᱮ ᱛᱚᱞᱟᱥ ᱦᱩᱭᱩᱜᱼᱟ, ᱱᱤᱡᱮ ᱦᱚᱲᱢᱚ ᱨᱮ ᱛᱚᱞᱟᱥ ᱦᱩᱭᱩᱜᱼᱟ᱾ ᱤᱧ ᱪᱮᱫ ᱞᱮᱠᱟᱭ ᱵᱮᱱᱟᱣ ᱟᱠᱟᱫ ᱤᱧᱟ ᱦᱚᱲᱢᱚ? ᱡᱮᱛᱮ ᱞᱮᱠᱟᱱ ᱢᱟᱹᱱᱢᱤ ᱫᱟᱲᱮ ᱮᱢ ᱟᱠᱟᱫ ᱵᱚᱱᱟ᱾ ᱟᱢᱟᱜ ᱢᱟᱹᱱᱢᱤ ᱨᱮᱭᱟᱜ ᱵᱷᱤᱛᱤᱨ ᱨᱮ ᱫᱟᱲᱮ ᱟᱹᱣᱨᱤᱢ ᱩᱥᱠᱩᱨ ᱵᱷᱳᱨ, ᱟᱹᱣᱨᱤᱢ ᱥᱮᱸᱜᱮᱞᱟ ᱩᱥᱠᱩᱨ ᱵᱷᱳᱨ, ᱵᱟᱢ ᱴᱷᱤᱠᱟᱹᱭᱟ ᱤᱧ ᱪᱮᱫ ᱫᱟᱲᱮ᱾ ᱪᱟᱸᱫᱚ ᱵᱚᱸᱜᱟ ᱱᱚᱝᱠᱟᱱ ᱱᱚᱣᱟ ᱢᱮᱥᱤᱱ ᱮ ᱵᱮᱱᱟᱣ ᱟᱠᱟᱫ ᱱᱚᱣᱟ ᱟᱹᱰᱤ ᱯᱟᱣᱟᱨ ᱮ ᱵᱮᱱᱟᱣ ᱟᱠᱟᱫ ᱵᱚᱱᱟ᱾ ᱢᱮᱱᱠᱷᱟᱱ ᱱᱚᱣᱟ ᱚᱱᱠᱟ ᱜᱮᱢ ᱵᱩᱨᱥᱤ ᱨᱮᱢ ᱫᱚᱦᱚ ᱠᱟᱜ ᱠᱷᱟᱱ ᱵᱟᱭ ᱥᱮᱸᱜᱮᱞᱚᱜᱼᱟ᱾ ᱱᱚᱣᱟ ᱟᱢᱟᱜ ᱦᱚᱲᱢᱚ ᱚᱱᱠᱟ ᱜᱮ ᱥᱮᱸᱜᱮᱞ ᱦᱩᱭᱩᱜᱼᱟ, ᱡᱩᱞᱩᱜ ᱦᱩᱭᱩᱜᱼᱟ, ᱛᱚᱵᱮ ᱚᱱᱟ ᱫᱟᱲᱮᱢ ᱧᱟᱢᱟ᱾ ᱚᱞᱚᱜ ᱨᱮᱭᱟᱜ ᱫᱟᱲᱮ ᱪᱮᱫ ᱞᱮᱠᱟᱱ ᱫᱟᱲᱮᱢ ᱧᱟᱢᱟ, ᱱᱚᱣᱟ ᱟᱢᱟᱜ ᱨᱮᱜᱮᱢ ᱛᱚᱞᱟᱥ ᱞᱟᱹᱜᱤᱫ᱾ ᱛᱚᱞᱟᱥ ᱵᱟᱢ ᱛᱚᱞᱟᱥ ᱠᱷᱟᱱ ᱟᱢ ᱴᱷᱮᱱ ᱡᱩᱫᱤ ᱮᱢ ᱟᱠᱟᱫ ᱢᱮ ᱪᱟᱸᱫᱚ ᱵᱚᱸᱜᱟ, ᱵᱟᱢ ᱛᱚᱞᱟᱥ ᱠᱷᱟᱱ ᱵᱟᱢ ᱧᱟᱢᱟ᱾ ᱱᱚᱝᱠᱟᱱ ᱡᱤᱱᱤᱥ ᱠᱟᱱᱟ ᱱᱚᱣᱟ ᱠᱚ᱾ ᱚᱞᱚᱜ ᱡᱟᱦᱟᱸ ᱠᱟᱹᱦᱱᱤ, ᱠᱩᱫᱩᱢ, ᱚᱱᱚᱞ ᱡᱚᱛᱚ ᱡᱚᱛᱚ ᱵᱚ ᱵᱟᱲᱟᱭᱟ᱾ ᱠᱟᱹᱦᱱᱤ ᱚᱞ ᱦᱩᱭᱩᱜᱼᱟ, ᱰᱨᱟᱢᱟ ᱢᱤᱫᱴᱤᱡ ᱚᱞ ᱠᱮᱜᱼᱟ᱾ ᱫᱤᱱ ᱜᱮᱵᱚᱱ ᱧᱮᱞᱟ ᱰᱨᱟᱢᱟ᱾ ᱟᱵᱚ ᱴᱷᱮᱱ ᱡᱮ ᱥᱟᱱᱛᱟᱲ ᱢᱟ ᱰᱨᱟᱢᱟ ᱟᱹᱰᱤ ᱠᱚᱢᱯᱤᱴᱤᱥᱚᱱ ᱢᱟ ᱫᱤᱱ ᱜᱮ ᱦᱩᱭᱩᱜ ᱠᱟᱱ᱾ ᱰᱨᱟᱢᱟ ᱪᱮᱫ ᱞᱮᱠᱟ ᱚᱞᱟ ᱵᱟᱵᱚ ᱵᱟᱲᱟᱭᱟ, ᱚᱱᱠᱟ ᱠᱟᱛᱷᱟ ᱵᱟᱝ ᱠᱟᱱᱟ᱾ ᱢᱮᱱᱠᱷᱟᱱ ᱡᱮᱛᱮ ᱠᱷᱚᱱ ᱟᱞᱜᱟ ᱡᱤᱱᱤᱥ ᱫᱚ ᱰᱨᱟᱢᱟ ᱚᱞ ᱠᱟᱱ ᱜᱮᱭᱟ᱾ ᱵᱮᱥ ᱡᱩᱫᱤᱢ ᱜᱟᱱᱟ, ᱟᱢᱜᱮᱢ ᱨᱚᱲ ᱦᱚᱪᱚᱭᱮᱫ ᱠᱚᱣᱟ, ᱟᱢᱜᱮᱢ ᱞᱟᱸᱫᱟ ᱦᱚᱪᱚᱭᱮᱫ ᱠᱚᱣᱟ, ᱟᱢᱜᱮᱢ ᱨᱟᱹᱜᱤ ᱦᱚᱪᱚᱜ ᱠᱟᱱᱟ, ᱟᱢᱜᱮᱢ ᱪᱮᱫ ᱮᱢ ᱵᱩᱡᱷᱟᱹᱣᱟ? ᱡᱤᱵᱚᱱ ᱨᱮ ᱡᱮᱛᱮ ᱵᱩᱡᱷᱟᱹᱣ ᱠᱮᱜ ᱟᱢ, ᱚᱱᱟ ᱡᱤᱱᱤᱥ ᱜᱮᱢ ᱚᱞ ᱠᱮᱜᱼᱟ᱾ ᱪᱩᱴᱠᱤ ᱯᱩᱴᱠᱤ ᱱᱮᱭᱟᱜ ᱠᱟᱱᱟ, ᱪᱮᱫ ᱞᱮᱠᱟ ᱱᱮᱭᱟᱜ ᱠᱟᱱᱟ, ᱧᱮᱞᱮᱫ ᱠᱟᱱᱟᱢ ᱱᱚᱰᱮ ᱜᱮ ᱚᱞ᱾ ᱜᱩᱛᱤ ᱠᱚᱲᱟ ᱠᱟᱹᱲᱢᱤ ᱠᱚ ᱪᱮᱫ ᱞᱮᱠᱟ ᱞᱟᱜᱟᱜ ᱠᱟᱱᱟ, ᱦᱟᱺᱰᱤ ᱧᱩ ᱵᱩᱨᱩ ᱨᱮᱠᱤᱱ ᱪᱮ ᱜᱟᱰᱟ ᱤᱭᱟᱹ ᱨᱮᱠᱤᱱ ᱥᱮᱨᱮᱧ ᱮᱫᱟ, ᱥᱮ ᱢᱤᱫᱴᱮᱱ ᱞᱟᱹᱭ᱾ ᱱᱚᱣᱟ ᱜᱮᱛᱚ ᱥᱟᱹᱦᱤ, ᱱᱚᱣᱟ ᱜᱮ ᱥᱟᱹᱦᱤ᱾ ᱛᱮᱦᱮᱧ ᱱᱚᱰᱮ ᱠᱷᱚᱱ ᱵᱚᱱ ᱪᱟᱞᱟᱜ ᱠᱟᱱᱟ, ᱚᱲᱟᱜ ᱵᱚ ᱨᱩᱣᱟᱹᱲ ᱠᱟᱱᱟ, ᱤᱱᱟᱹ ᱛᱟᱨ ᱡᱟᱦᱟᱸ ᱛᱤᱥ ᱵᱚ ᱮᱦᱚᱵ ᱮᱱᱟ, ᱮᱱ ᱦᱤᱞᱳᱜ ᱜᱮ ᱵᱚᱞ ᱠᱮᱫ ᱤᱧ, ᱛᱮᱦᱮᱧ ᱵᱮᱨᱮᱫ ᱮᱱᱟᱹᱧ, ᱡᱟᱹᱯᱤᱫ ᱠᱮᱫ ᱤᱧ, ᱮᱢᱟᱱ ᱠᱮᱫ ᱤᱧ᱾ ᱱᱚᱣᱟ ᱜᱮ ᱰᱟᱭᱨᱤ, ᱱᱚᱣᱟ ᱜᱮ ᱨᱤᱯᱳᱨᱴ᱾ ᱨᱤᱯᱳᱨᱴ ᱮᱢ ᱮᱢ ᱠᱮᱜᱼᱟ ᱡᱮ ᱱᱚᱣᱟ ᱛᱮᱦᱮᱧ ᱤᱧ 14-20 ᱫᱤᱱ ᱱᱚᱰᱮᱧ ᱛᱟᱦᱮᱸᱭᱮᱱᱟ, ᱱᱚᱣᱟ ᱨᱮᱢ ᱚᱞᱟ ᱪᱮ ᱵᱟᱝ? ᱚᱞᱟᱢ᱾ ᱚᱱᱟ ᱜᱮ ᱰᱟᱭᱨᱤ, ᱚᱱᱟ ᱜᱮ ᱨᱤᱯᱳᱨᱴ ᱠᱚ ᱢᱮᱛᱟᱜ ᱠᱟᱱᱟ᱾ ᱛᱮᱦᱮᱧ ᱠᱚ ᱫᱩᱢᱠᱟ ᱠᱷᱚᱱ ᱵᱤᱦᱟᱨ ᱟᱹᱰᱤ ᱠᱚ ᱧᱮᱞᱟ, ᱫᱩᱢᱠᱟ ᱵᱤᱦᱟᱨ ᱦᱟᱱᱛᱮ ᱠᱷᱚᱱ ᱯᱮᱨᱮᱡ ᱟᱠᱟᱱᱟ, ᱵᱤᱦᱟᱨ ᱠᱷᱚᱱ ᱯᱮᱨᱮᱡ ᱟᱠᱟᱱᱟ, ᱟᱹᱰᱤ ᱜᱟᱱ ᱦᱟᱱᱟ ᱫᱩᱢᱠᱟ ᱠᱷᱚᱱ ᱯᱮᱨᱮᱡ ᱟᱠᱟᱱᱟ᱾ ᱚᱸᱰᱮ ᱠᱷᱚᱱ ᱦᱤᱡᱩᱜ ᱚᱠᱛᱚ ᱱᱚᱰᱮ ᱪᱮᱫ ᱞᱮᱠᱟᱢ ᱥᱮᱴᱮᱨ ᱮᱱᱟ, ᱚᱱᱟ ᱜᱮ ᱚᱞ ᱢᱮᱥᱮ᱾ ᱚᱱᱟ ᱜᱮ ᱥᱟᱸᱜᱷᱟᱨ ᱠᱟᱹᱦᱱᱤ᱾ ᱡᱟᱛᱨᱟ ᱵᱨᱤᱛᱛᱟᱱᱛᱚ ᱚᱱᱟ ᱜᱮ ᱪᱚ ᱢᱮᱛᱟᱜ ᱠᱟᱱᱟ, ᱴᱨᱟᱵᱷᱮᱞ ᱞᱚᱜᱽ ᱡᱟᱦᱟᱸ ᱠᱚ ᱢᱮᱛᱟᱜ ᱠᱟᱱᱟ, ᱚᱱᱟ ᱠᱟᱱ ᱜᱮᱭᱟ᱾ ᱱᱚᱜᱼᱚ ᱱᱚᱣᱟ ᱡᱤᱱᱤᱥ ᱚᱞ ᱨᱟᱠᱟᱵ ᱜᱮ ᱥᱟᱶᱦᱮᱫ᱾ ᱱᱚᱣᱟ ᱵᱟᱵᱚ ᱚᱞᱟ᱾ ᱢᱤᱫ ᱰᱚᱸᱰᱮᱠ, ᱟᱫᱷᱟ ᱜᱷᱚᱱᱴᱟ, 1 ᱜᱷᱚᱱᱴᱟ ᱱᱚᱣᱟ ᱥᱚᱢᱚᱭ ᱵᱚ ᱮᱢᱟ᱾ ᱟᱢ ᱤᱧ ᱥᱚᱢᱚᱭ ᱵᱟᱵᱚ ᱠᱷᱟᱱ ᱚᱠᱚᱭ ᱪᱟᱨᱪᱟᱭᱟ? ᱵᱟᱵᱚ ᱪᱟᱨᱪᱟ ᱫᱟᱲᱮᱭᱟᱜᱼᱟ, ᱚᱠᱚᱭ ᱵᱟᱠᱚ ᱪᱟᱨᱪᱟᱭᱟ᱾ ᱟᱫᱚ ᱱᱚᱜᱼᱚ ᱱᱟ ᱜᱮ ᱥᱟᱸᱜᱷᱟᱨ ᱠᱟᱹᱦᱱᱤ᱾ ᱦᱟᱸᱰᱮ ᱠᱷᱚᱱ ᱫᱩᱢᱠᱟ ᱠᱷᱚᱱ ᱥᱟᱱᱛᱟᱲ ᱯᱟᱨᱜᱟᱱᱟ ᱵᱤᱦᱟᱨ ᱠᱷᱚᱱ ᱦᱤᱡᱩᱜ ᱠᱟᱱᱟ, ᱚᱱᱟ ᱛᱟᱞᱟᱨᱮ ᱱᱚᱣᱟ ᱡᱟᱦᱟᱸ ᱪᱮᱫ ᱜᱷᱚᱴᱚᱱᱟ ᱠᱚ ᱦᱩᱭᱮᱱ ᱛᱟᱢᱟ, ᱱᱚᱰᱮ ᱠᱷᱚᱱ ᱨᱩᱣᱟᱹᱲ ᱚᱠᱛᱚ ᱪᱮᱫ ᱜᱷᱚᱴᱚᱱᱟ ᱦᱩᱭᱮᱱ ᱛᱟᱢᱟ, ᱚᱱᱟ ᱡᱟᱦᱟᱸ ᱱᱟᱯᱟᱭ ᱛᱮ ᱥᱤᱵᱤᱞ ᱛᱮ ᱡᱟᱦᱟᱸ ᱠᱟᱹᱦᱱᱤ ᱚᱞ ᱫᱟᱲᱮᱭᱟᱜ ᱢᱮ, ᱚᱱᱟᱜᱮ ᱥᱟᱸᱜᱷᱟᱨ ᱠᱟᱹᱦᱱᱤ, ᱚᱱᱟᱜᱮ ᱡᱟᱛᱨᱟ ᱵᱨᱤᱛᱛᱟᱱᱛᱚ, ᱚᱱᱟᱜᱮ ᱴᱨᱟᱵᱷᱮᱞ ᱞᱚᱜᱽ ᱠᱚ ᱢᱮᱛᱟᱜᱼᱟ᱾ ᱤᱱᱠᱟᱱ ᱡᱤᱱᱤᱥ ᱠᱟᱱᱟ, ᱠᱟᱹᱦᱱᱤ ᱚᱱᱠᱟᱱ ᱡᱤᱱᱤᱥ ᱠᱟᱱ ᱜᱮᱭᱟ᱾ ᱠᱟᱹᱦᱱᱤ ᱡᱤᱱᱤᱥ ᱚᱞ ᱪᱮᱫ ᱨᱮᱱᱟᱜ ᱡᱤᱱᱤᱥ ᱠᱟᱱ ᱜᱮᱭᱟ? ᱟᱢᱮᱢ ᱫᱩᱲᱩᱵ ᱟᱠᱟᱱᱟ, ᱢᱮᱱᱠᱷᱟᱱ ᱦᱟᱱᱠᱤ ᱪᱮᱫ ᱠᱤᱱ ᱪᱤᱠᱟᱹᱭᱟ, ᱚᱱᱟᱢ ᱚᱞᱟ᱾ ᱚᱱᱚᱞᱤᱭᱟᱹ ᱫᱚ ᱱᱚᱰᱮ ᱫᱩᱲᱩᱵ ᱟᱠᱟᱱᱟᱭ, ᱢᱮᱱᱠᱷᱟᱱ ᱪᱮᱫ ᱮ ᱧᱮᱞ ᱧᱟᱢᱮᱫᱼᱟ ᱚᱸᱰᱮ? ᱱᱮᱭᱟᱜ ᱠᱟᱱᱟ ᱠᱤᱱ, ᱰᱟᱝᱨᱤ ᱠᱤᱱ ᱟᱹᱛᱤᱧᱮᱜᱼᱟ, ᱮᱱᱮᱡ ᱥᱮᱨᱮᱧᱮᱜᱼᱟ ᱠᱚ, ᱡᱤᱞ ᱠᱚ ᱡᱚᱢᱮᱜᱼᱟ, ᱯᱟᱛᱲᱟ ᱚᱴᱟᱝᱚᱜ ᱠᱟᱱᱟ, ᱦᱟᱹᱱᱤᱭᱟᱜ ᱱᱟᱝᱠᱟᱜ ᱠᱟᱱᱟ, ᱱᱮᱭᱟᱜ ᱠᱟᱱᱟ ᱠᱚ᱾ ᱚᱱᱟᱢ ᱚᱞᱟ᱾ ᱜᱷᱚᱴᱚᱱᱟ ᱥᱟᱛᱮ ᱟᱨ ᱪᱮᱫ ᱚᱞ ᱛᱚᱨᱟᱭᱟ? ᱮᱢᱟᱱ ᱛᱮ ᱫᱟᱨᱮ ᱫᱷᱤᱨᱤ ᱦᱤᱞᱟᱹᱜ ᱠᱟᱱ, ᱪᱮᱬᱮ ᱪᱤᱯᱨᱩ ᱨᱟᱜᱮᱫ ᱠᱚ᱾ ᱚᱱᱟ ᱠᱟᱹᱦᱱᱤ ᱜᱷᱚᱴᱚᱱᱟ ᱨᱮ ᱚᱱᱟ ᱥᱟᱢᱵᱟᱣ ᱛᱚᱨᱟ ᱦᱩᱭ ᱢᱮᱥᱟ ᱠᱟᱱᱟ, ᱦᱩᱭ ᱛᱚᱨᱟ᱾ ᱡᱟᱦᱟᱸ ᱵᱮᱥ ᱴᱷᱤᱠ ᱥᱟᱢᱵᱟᱣ ᱫᱟᱲᱮᱭᱟᱜ ᱚᱱᱟ ᱮᱴᱟᱜ ᱜᱷᱚᱴᱚᱱᱟ ᱠᱚ, ᱡᱮᱢᱚᱱ ᱜᱤᱛᱤᱡ ᱟᱠᱟᱱᱟ ᱛᱟᱞᱟ ᱚᱲᱟᱜ ᱨᱮ, ᱛᱟᱞᱟ ᱧᱤᱫᱟᱹ᱾ ᱪᱮᱫ ᱮᱢ ᱚᱞᱟ ᱩᱱᱤᱭᱟᱜ? ᱪᱮᱫ ᱮᱢ ᱚᱞᱟ? ᱜᱤᱛᱤᱡ ᱟᱠᱟᱱᱟ, ᱤᱱᱟᱹ ᱥᱩᱢᱩᱝ ᱠᱟᱹᱦᱱᱤ ᱚᱱᱠᱟ ᱢᱟ ᱵᱟᱝ ᱠᱟᱹᱦᱱᱤ ᱚᱞᱚᱜᱚᱜᱼᱟ᱾ ᱟᱫᱚ ᱠᱩᱱᱟᱹᱢᱤ ᱪᱟᱸᱫᱳ ᱨᱮ ᱛᱟᱨᱟᱥ ᱵᱷᱩᱜᱟᱹᱜ ᱥᱤᱞᱯᱤᱧ ᱠᱚ, ᱵᱷᱩᱜᱟᱹᱜ ᱥᱟᱹᱲᱤᱢ ᱠᱷᱚᱱ ᱛᱟᱵ ᱠᱟᱛᱮ ᱤᱧᱟᱹᱜ ᱢᱮᱫᱦᱟ ᱨᱮ ᱠᱟᱹᱴᱤᱡ ᱫᱷᱟᱨᱟ ᱦᱟᱞᱠᱟ, ᱠᱟᱹᱴᱤᱡ ᱫᱷᱟᱨᱟ ᱦᱟᱭᱟᱢ ᱦᱟᱭᱟᱢ ᱵᱷᱤᱛ ᱨᱮ ᱛᱟᱹᱠᱤᱡᱚᱜ ᱠᱟᱱᱟ᱾ ᱚᱱᱟ ᱟᱨᱥᱟᱞ ᱛᱮ ᱡᱟᱦᱟᱸ ᱥᱩᱜᱤᱭᱟᱜ ᱢᱮᱫᱦᱟ ᱧᱮᱞ ᱧᱟᱢᱚᱜ ᱠᱟᱱᱟ, ᱤᱱᱟᱹ ᱜᱮ ᱧᱮᱞ ᱧᱟᱢᱚᱜ ᱠᱟᱱᱟ᱾ ᱱᱤᱭᱟᱹ ᱠᱟᱛᱷᱟ ᱜᱮ᱾ ᱮᱱᱠᱷᱟᱱ ᱦᱩᱭᱱᱟ, ᱪᱟᱸᱫᱚ, ᱠᱩᱱᱟᱹᱢᱤ ᱪᱟᱸᱫᱚ ᱨᱮ ᱛᱮᱨᱮᱡ ᱛᱮᱨᱮᱡ ᱛᱟᱨᱟᱥ ᱥᱟᱹᱲᱤᱢ ᱠᱷᱟᱯᱨᱟ ᱵᱷᱩᱜᱟᱹᱜ ᱠᱷᱚᱱ ᱯᱟᱨᱚᱢ ᱠᱟᱛᱮ ᱵᱷᱤᱛ ᱨᱮ ᱛᱟᱹᱠᱤᱡ ᱮᱱᱟ᱾ ᱛᱤᱱᱟᱹᱜ ᱚᱱᱟ ᱥᱚ, ᱯᱚᱛᱟᱣ ᱵᱷᱤᱛᱨᱤ ᱨᱮ ᱛᱟᱹᱠᱤᱡ ᱠᱟᱱᱟ, ᱚᱱᱟ ᱛᱟᱹᱠᱤᱡ ᱨᱮ ᱟᱨᱥᱟᱞ ᱛᱮ ᱡᱟᱦᱟᱸ ᱥᱤᱫᱤᱭᱟᱜ ᱢᱮᱫᱦᱟ ᱧᱮᱞ ᱧᱟᱢᱚᱜ ᱠᱟᱱ ᱛᱟᱦᱮᱸᱫ, ᱡᱮ ᱦᱟᱭᱟᱢ ᱦᱟᱭᱟᱢ ᱦᱤᱡᱽᱞᱤ ᱵᱟᱵᱟ ᱟᱡᱟᱜ ᱢᱮᱫᱦᱟ ᱨᱮ ᱛᱟᱹᱠᱤᱡ ᱟᱠᱟᱱᱟ, ᱟᱨ ᱚᱸᱰᱮ ᱵᱩᱥᱩᱵ ᱪᱩᱴᱤ ᱨᱮ ᱦᱚᱦᱚ ᱟᱸᱡᱚᱢ᱾ ᱱᱤᱭᱟᱹ ᱜᱮ ᱠᱟᱹᱦᱱᱤ᱾ ᱱᱚᱜᱼᱚ ᱠᱟᱹᱦᱱᱤ ᱡᱟᱦᱟᱸᱭ ᱚᱞ ᱨᱟᱠᱟᱵ ᱫᱟᱲᱮᱭᱟᱫᱟ, ᱚᱱᱟ ᱩᱱᱤ ᱜᱮ ᱥᱚᱨᱮᱥ ᱠᱟᱹᱦᱱᱤᱠᱟᱨ ᱦᱩᱭᱩᱜᱼᱟ᱾ ᱠᱟᱹᱦᱱᱤ ᱫᱚ ᱚᱱᱟ ᱠᱟᱱᱟ᱾ ᱟᱹᱰᱤ ᱢᱟᱨᱟᱝ ᱵᱩᱫᱽᱫᱷᱤ ᱵᱟᱭ ᱞᱟᱜᱟᱜᱼᱟ᱾ ᱯᱟᱞᱟᱧ ᱥᱤᱠᱨᱮ ᱡᱮ ᱵᱟᱝᱟ ᱧᱤᱫᱟᱹᱭ ᱡᱟᱹᱯᱤᱫ ᱟᱠᱟᱫᱼᱟ, ᱦᱟᱸᱰᱮ ᱠᱷᱚᱱᱟᱜ ᱴᱨᱮᱱ ᱨᱮ ᱫᱮᱡ ᱟᱠᱟᱱᱟ, ᱴᱨᱮᱱ ᱨᱮ ᱫᱮᱡ ᱟᱠᱟᱱᱟ ᱟᱹᱰᱤ ᱦᱚᱲ, ᱵᱟᱥ ᱨᱮ ᱫᱮᱡ ᱟᱠᱟᱱᱟ᱾ ᱡᱮᱛᱮ ᱠᱷᱚᱱ ᱠᱩᱲᱤ ᱫᱚᱠᱚ ᱠᱩᱥᱤᱭᱟᱜᱼᱟ ᱡᱟᱱᱞᱟ, ᱡᱟᱱᱞᱟ ᱥᱮᱱᱟᱜ ᱥᱤᱴ᱾ ᱵᱟᱦᱨᱮᱧ ᱠᱚᱭᱚᱜ ᱛᱚᱨᱟᱭᱟ, ᱵᱟᱹᱧ ᱧᱟᱢᱟ᱾ ᱵᱟᱠᱚ ᱯᱟᱨᱚᱢᱤᱧᱟ, ᱟᱞᱮᱭᱟᱜ ᱯᱩᱭᱥᱟᱹ ᱯᱩᱭᱥᱟᱹ ᱠᱩᱲᱟᱹ ᱠᱟᱱᱟ᱾ ᱜᱟᱛᱮ ᱠᱚ ᱧᱮᱞ ᱠᱟᱱᱟ, ᱦᱟᱭ ᱟᱠᱚ, ᱵᱷᱟᱞᱚ ᱟᱠᱚ, ᱟᱹᱰᱤ ᱜᱟᱱ ᱡᱤᱱᱤᱥ ᱠᱟᱱᱟ᱾ ᱮᱱᱠᱷᱟᱱ ᱩᱱᱤ ᱠᱟᱹᱦᱱᱤ ᱡᱚᱠᱷᱚᱱ ᱫᱩᱠ ᱠᱷᱟᱱᱮ ᱦᱤᱡᱩᱜ ᱠᱟᱱᱟ ᱦᱟᱸᱰᱮ ᱠᱷᱚᱱ, ᱮᱱᱠᱷᱟᱱ ᱦᱤᱸᱥᱤ ᱫᱚᱦᱚᱭᱟ, ᱦᱤᱸᱥᱤ ᱫᱚᱦᱚᱭ ᱜᱟᱹᱰᱤ ᱡᱟᱱᱞᱟ ᱨᱮ ᱠᱷᱤᱲᱠᱤ ᱠᱷᱚᱱ ᱯᱟᱨᱚᱢ ᱠᱟᱛᱮ ᱯᱷᱟᱞᱱᱟ ᱥᱩᱜᱤᱭᱟᱜ ᱥᱟᱨᱣᱟᱜ ᱡᱟᱦᱟᱸ ᱢᱩᱴᱷᱟᱹᱱ ᱨᱮ ᱛᱟᱹᱠᱤᱡ ᱠᱟᱛᱮ ᱦᱤᱡᱽᱞᱤ ᱦᱟᱭᱟᱢ ᱦᱟᱭᱟᱢ ᱧᱮᱞ ᱧᱟᱢᱚᱜ ᱠᱟᱱ ᱛᱟᱦᱮᱸᱫ᱾ ᱩᱱ ᱡᱚᱦᱚᱜ ᱩᱭᱦᱟᱹᱨᱮᱜᱼᱟ ᱥᱮᱫᱟᱭ ᱫᱚ᱾ ᱤᱱᱟᱹᱜ ᱜᱮ ᱠᱟᱹᱦᱱᱤ ᱚᱞ ᱦᱩᱭᱩᱜᱼᱟ᱾ ᱱᱚᱣᱟ ᱚᱠᱚᱭ ᱚᱞ ᱨᱟᱠᱟᱵ ᱫᱟᱲᱮᱭᱟᱜᱼᱟ? ᱱᱚᱣᱟ ᱢᱟ ᱡᱟᱹᱥᱛᱤ ᱵᱩᱫᱽᱫᱷᱤ ᱦᱟᱛᱟᱣ ᱪᱮᱫ ᱦᱚᱸ ᱵᱟᱭ ᱞᱟᱹᱠᱛᱤ ᱠᱟᱱ ᱫᱚ, ᱟᱢ ᱧᱮᱞ ᱟᱠᱟᱫ ᱡᱮᱢ ᱚᱱᱟ ᱜᱮ ᱚᱞ ᱦᱩᱭᱩᱜᱼᱟ᱾ ᱟᱫᱚ ᱟᱥᱟᱭᱟᱹᱧ ᱱᱚᱜᱼᱚ ᱱᱚᱝᱠᱟᱱᱟᱜ ᱡᱤᱱᱤᱥ ᱠᱚ ᱚᱞ ᱨᱟᱠᱟᱵ ᱦᱩᱭᱩᱜᱼᱟ᱾ ᱜᱚᱢᱠᱮ, ᱚᱱᱟ ᱢᱟ ᱴᱷᱤᱠ ᱜᱮᱵᱤᱱ ᱞᱟᱹᱭᱟ, ᱛᱚ ᱚᱱᱟ ᱢᱤᱫᱴᱤᱡ ᱛᱟᱹᱨᱤᱠᱟ ᱵᱟᱲᱟᱭ ᱫᱚᱨᱠᱟᱨ ᱥᱮ, ᱥᱟᱡᱟᱣᱟᱵᱤᱱ ᱪᱮᱫ ᱞᱮᱠᱟ? ᱫᱤᱱ ᱫᱤᱱ ᱡᱟᱦᱟᱸᱭ ᱫᱤᱱ ᱫᱤᱱ ᱛᱮ ᱚᱞ ᱠᱮᱜᱼᱟᱭ, ᱢᱤᱫᱴᱤᱡ ᱠᱟᱹᱦᱱᱤ ᱠᱟᱱᱟ, ᱱᱩᱠᱤᱱ ᱦᱤᱡᱩᱜ ᱠᱟᱱᱟ, ᱥᱮᱱᱚᱜ ᱠᱟᱱᱟ, ᱚᱱᱟ ᱨᱮᱭᱟᱜ ᱠᱟᱹᱦᱱᱤ ᱯᱞᱚᱴ ᱮᱢ ᱩᱭᱦᱟᱹᱨ ᱠᱮᱜᱼᱟ ᱡᱮ ᱱᱚᱣᱟ ᱯᱞᱚᱴ ᱠᱟᱱ ᱛᱟᱭᱟ, ᱩᱱᱤ ᱠᱷᱚᱱ ᱱᱚᱝᱠᱟ ᱦᱤᱡᱩᱜ ᱠᱟᱱᱟ, ᱚᱱᱟ ᱯᱞᱚᱴ ᱜᱮ ᱥᱟᱡᱟᱣ ᱦᱩᱭᱩᱜᱼᱟ᱾ ᱵᱟᱹᱭ ᱵᱟᱹᱭ ᱛᱚᱞ ᱦᱩᱭᱩᱜᱼᱟ᱾ ᱛᱮᱦᱮᱧ ᱫᱚ, ᱛᱮᱦᱮᱧ ᱯᱮ ᱮᱦᱚᱵ ᱠᱮᱜᱼᱟ, ᱜᱟᱯᱟ ᱠᱟᱹᱴᱤᱡ ᱯᱮ ᱮᱦᱚᱵᱟ, ᱢᱮᱭᱟᱝ ᱠᱟᱹᱴᱤᱡ, ᱞᱮᱛᱟᱲ ᱦᱮᱣᱟ ᱞᱮᱱᱠᱷᱟᱱ ᱫᱤᱱ ᱜᱮ ᱠᱟᱹᱦᱱᱤᱢ ᱚᱞ ᱨᱟᱠᱟᱵ ᱫᱟᱲᱮᱭᱟᱜᱼᱟ᱾ ᱛᱮᱦᱮᱧ ᱵᱷᱟᱨᱚᱛ ᱥᱚᱨᱠᱟᱨ ᱱᱚᱵᱳᱫᱚᱭ ᱭᱳᱡᱚᱱᱟ ᱢᱤᱫᱴᱤᱡ ᱥᱠᱤᱢ ᱛᱟᱭ ᱢᱮᱱᱟᱜᱼᱟ, ᱥᱟᱦᱤᱛᱭᱚ ᱮᱠᱟᱰᱮᱢᱤ᱾ ᱡᱩᱣᱟᱹᱱ ᱠᱚᱣᱟᱜ ᱵᱟᱨᱭᱟ ᱠᱤᱛᱟᱹᱵ ᱪᱷᱟᱯᱟᱜᱼᱟ᱾ ᱡᱩᱣᱟᱹᱱ ᱠᱚ ᱦᱩᱭᱩᱜ ᱫᱚᱨᱠᱟᱨᱚᱜ ᱠᱟᱱᱟ᱾ 40 ᱥᱟᱞ ᱠᱷᱚᱱ ᱠᱚᱢ ᱠᱤᱱ ᱛᱟᱦᱮᱱᱟ, 40 ᱤᱭᱟᱨᱥ ᱠᱷᱚᱱ᱾ ᱟᱨ ᱢᱟᱲᱟᱝ ᱞᱟᱦᱟᱛᱮ ᱟᱡᱟᱜ ᱠᱤᱛᱟᱹᱵ ᱟᱞᱚ ᱪᱷᱟᱯᱟ ᱠᱚᱜ ᱢᱟ᱾ ᱵᱷᱟᱨᱚᱛ ᱥᱚᱨᱠᱟᱨ ᱥᱟᱞ ᱨᱮ ᱵᱟᱨ ᱦᱚᱲᱟᱜ ᱠᱤᱛᱟᱹᱵ ᱪᱷᱟᱯᱟᱜᱼᱟ᱾ ᱡᱟᱦᱟᱸ ᱟᱞᱮ ᱢᱮᱱᱟᱜ ᱞᱮᱭᱟ ᱦᱟᱸᱰᱮ, ᱡᱟᱦᱟᱸ ᱫᱤᱞᱞᱤ ᱨᱮᱱ ᱢᱮᱢᱵᱟᱨ ᱠᱟᱱᱟᱞᱮ, ᱚᱠᱚᱭ ᱠᱚ ᱵᱟᱠᱚ ᱪᱷᱟᱯᱟᱭᱟ, ᱚᱠᱚᱭ ᱠᱚ ᱚᱞᱮᱫ ᱛᱟᱵᱚᱱᱟ ᱟᱵᱚᱣᱟᱜ ᱟᱸᱡᱟᱣ ᱦᱩᱭᱩᱜ ᱠᱟᱱᱟ᱾ ᱛᱮᱦᱮᱧ ᱡᱩᱣᱟᱹᱱ ᱠᱚ ᱚᱱᱚᱞᱤᱭᱟᱹ ᱵᱟᱠᱚ ᱧᱟᱢᱚᱜ ᱠᱟᱱᱟ᱾ ᱫᱩᱲᱩᱵ ᱫᱚ ᱢᱟᱱᱟ ᱠᱟᱱᱟ᱾ ᱮᱱᱠᱷᱟᱱ ᱚᱱᱟ ᱥᱠᱤᱢ ᱛᱟᱵᱤᱱ ᱪᱟᱵᱟ ᱞᱮᱯᱥ ᱮᱱᱟ᱾ ᱚᱱᱟ ᱥᱠᱤᱢ ᱫᱚ ᱩᱱᱤ ᱢᱟ ᱞᱤᱢᱤᱴᱮᱰ ᱟᱠᱟᱫ ᱡᱮ ᱮᱡᱽ ᱛᱟᱭ 40 ᱥᱟᱞ ᱠᱷᱚᱱ ᱟᱞᱚ ᱥᱮᱬᱟ ᱠᱚᱜ ᱢᱟ, ᱢᱟᱲᱟᱝ ᱨᱮ ᱠᱤᱛᱟᱹᱵ ᱛᱟᱭ ᱟᱞᱚ ᱪᱷᱟᱯᱟ ᱠᱚᱜ ᱢᱟ᱾ ᱱᱤᱝᱠᱟᱹ ᱞᱤᱴᱟᱨᱮᱨᱤ ᱢᱮᱜᱟᱡᱤᱱ ᱦᱟᱱᱟ ᱱᱟᱰᱮ ᱪᱷᱟᱯᱟ ᱠᱚᱜᱼᱟ, ᱴᱷᱤᱠ ᱜᱮᱭᱟ, ᱠᱤᱛᱟᱹᱵ ᱨᱮ ᱟᱞᱚ ᱪᱷᱟᱯᱟ ᱠᱚᱜ ᱢᱟ᱾ ᱱᱚᱝᱠᱟᱱ ᱚᱠᱚᱭ ᱚᱞᱟᱭ? ᱟᱵᱚ ᱥᱟᱶᱛᱟ ᱨᱮ ᱵᱟᱹᱱᱩᱜ ᱠᱚᱣᱟ᱾ ᱡᱟᱦᱟᱸᱭ ᱧᱟᱢᱮᱜᱼᱟᱭ, ᱛᱷᱤᱨ ᱟᱠᱟᱱᱟ ᱩᱱᱤ, ᱦᱟᱯᱮ ᱜᱚᱢᱠᱮᱧ ᱪᱷᱟᱯᱟᱭᱟ, ᱴᱟᱭᱤᱢ ᱵᱟᱹᱱᱩᱜ ᱛᱤᱧᱟ, ᱤᱧ ᱴᱷᱮᱱ ᱪᱷᱟᱯᱟᱭᱟ, ᱥᱚᱢᱚᱭ ᱵᱟᱹᱱᱩᱜ ᱛᱤᱧᱟ᱾ ᱱᱚᱣᱟ ᱦᱟᱞᱚᱛ ᱢᱮᱱᱟᱜ ᱛᱤᱧᱟ ᱛᱮᱦᱮᱧ᱾ ᱜᱷᱟᱴᱟ ᱫᱚ ᱚᱠᱚᱭᱟᱜ ᱦᱩᱭᱩᱜ ᱠᱟᱱᱟ? ᱟᱵᱚᱣᱟᱜ ᱜᱷᱟᱴᱟ ᱦᱩᱭᱩᱜ ᱠᱟᱱᱟ, ᱥᱟᱱᱛᱟᱲ ᱥᱟᱶᱛᱟ ᱨᱮᱭᱟᱜ ᱜᱷᱟᱴᱟ ᱦᱩᱭᱩᱜ ᱠᱟᱱᱟ ᱱᱚᱣᱟ ᱫᱚ᱾ ᱦᱟᱹᱱᱚᱜ ᱠᱟᱱᱟ ᱵᱚ ᱡᱮ ᱱᱚᱣᱟ ᱢᱟ ᱥᱚᱢᱚᱭ ᱨᱮᱭᱟᱜ ᱡᱤᱱᱤᱥ ᱠᱟᱱᱟ᱾ ᱛᱟᱦᱚᱞᱮ ᱡᱩᱫᱤ ᱵᱟᱢ ᱧᱟᱢ ᱠᱮᱭᱟ, ᱮᱴᱟᱜ ᱚᱱᱚᱞᱤᱭᱟᱹ ᱧᱟᱢ ᱠᱮᱭᱟ ᱚᱱᱟ᱾ ᱚᱱᱟᱛᱮ ᱱᱚᱣᱟ ᱚᱞᱚᱜ ᱡᱤᱱᱤᱥ ᱡᱟᱦᱟᱸ ᱠᱟᱱᱟ, ᱟᱯᱮ ᱢᱮᱱ ᱯᱮ ᱤᱧ ᱚᱞ ᱟᱠᱟᱫ ᱡᱤᱱᱤᱥ ᱯᱮ, ᱴᱟᱭᱤᱯ ᱠᱟᱛᱮ ᱨᱮᱰᱤ ᱟᱠᱟᱫ, ᱟᱹᱜᱩᱭ ᱯᱮ ᱟᱞᱮ ᱴᱷᱮᱱ᱾ ᱟᱞᱮ ᱥᱟᱵᱢᱤᱴᱟ ᱪᱮ ᱵᱷᱟᱹᱭ ᱱᱩᱭ ᱚᱞ ᱟᱠᱟᱫ, ᱟᱹᱜᱩ ᱟᱠᱟᱫ᱾ ᱟᱢᱟᱜ ᱚᱸᱰᱮ ᱪᱮᱫ ᱦᱩᱭᱩᱜ ᱠᱟᱱᱟ? ᱟᱫᱷᱟᱨ ᱠᱟᱨᱰ, ᱮᱡᱽ ᱯᱨᱩᱯᱷ ᱞᱟᱹᱠᱛᱤ ᱠᱟᱱᱟ, ᱟᱢᱟᱜ ᱮᱡᱽ ᱥᱟᱨᱴᱤᱯᱷᱟᱭ ᱞᱟᱹᱠᱛᱤ ᱠᱟᱱᱟ᱾ ᱛᱚ ᱱᱚᱜᱼᱚ ᱱᱟ ᱯᱚᱱᱛᱷᱟ ᱦᱚᱸ ᱵᱮᱥᱛᱮ ᱵᱟᱵᱚ ᱥᱟᱵ ᱨᱟᱠᱟᱵ ᱫᱟᱲᱮᱭᱟᱜ ᱠᱟᱱᱟ᱾ ᱟᱵᱚ ᱜᱮ ᱫᱚᱥ ᱵᱟᱝ, ᱟᱵᱚ ᱦᱚᱲᱟᱜ᱾ ᱛᱮᱦᱮᱧ ᱟᱢ ᱡᱟᱦᱟᱸ ᱢᱮᱱᱟᱜ ᱵᱚᱱᱟ, ᱚᱱᱟ ᱟᱞᱮ ᱦᱚᱸ ᱢᱮᱱᱟᱜ ᱞᱮᱭᱟ᱾ ᱱᱚᱝᱠᱟᱱ ᱚᱱᱚᱞᱤᱭᱟᱹ ᱵᱟᱞᱮ ᱤᱫᱤ ᱫᱟᱲᱮᱭᱟᱠᱚ ᱠᱟᱱᱟ, ᱡᱟᱦᱟᱸᱭ ᱫᱚ ᱡᱩᱣᱟᱹᱱ ᱠᱚᱣᱟᱜ ᱠᱤᱛᱟᱹᱵ ᱪᱷᱟᱯᱟᱜ ᱛᱟᱠᱚᱣᱟ᱾ ᱨᱟᱹᱥᱠᱟᱹ ᱛᱮᱠᱚ ᱢᱮᱱ ᱠᱮᱫ, "ᱤᱧᱟᱹᱜ ᱪᱷᱟᱯᱟᱜ ᱢᱟ ᱜᱚᱢᱠᱮ ᱦᱩᱱᱟᱹᱝ᱾" ᱚᱱᱠᱟ ᱦᱚᱲ ᱵᱟᱢ ᱧᱟᱢ ᱠᱚᱣᱟ᱾ ᱜᱚᱴᱟ ᱟᱞᱮ ᱢᱟ ᱜᱚᱴᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱠᱟᱱᱟ, ᱜᱚᱴᱟ ᱫᱤᱥᱚᱢ ᱨᱮ ᱚᱱᱚᱞᱤᱭᱟᱹ ᱠᱚᱣᱟ᱾ ᱟᱢ ᱫᱚ ᱚᱱᱚᱞᱤᱭᱟᱹ ᱵᱮᱱᱟᱜ ᱢᱮ ᱱᱮᱥ, ᱱᱚᱝᱠᱟ ᱴᱟᱨᱜᱮᱴ ᱯᱚᱲᱮ᱾ ᱟᱢ ᱫᱚ ᱚᱱᱚᱞᱤᱭᱟᱹ ᱵᱮᱱᱟᱜ ᱢᱟ ᱱᱮᱥ, ᱟᱢᱟᱜ ᱠᱤᱛᱟᱹᱵ ᱵᱚ ᱪᱷᱟᱯᱟᱭ ᱱᱮᱥ᱾ ᱦᱮᱸ, ᱦᱚᱸ ᱴᱷᱤᱠ ᱜᱮᱭᱟ ᱜᱚᱢᱠᱮ, ᱴᱷᱤᱠ ᱜᱮᱭᱟ, ᱤᱧ ᱟᱹᱜᱩᱭᱟᱢ ᱛᱟᱦᱚᱞᱮ᱾ ᱢᱮᱱᱠᱷᱟᱱ ᱵᱟᱠᱚ ᱟᱹᱜᱩᱭᱟ᱾ ᱢᱮᱱᱠᱷᱟᱱ ᱟᱯᱮ ᱛᱟᱞᱟᱨᱮ ᱡᱟᱦᱟᱸ ᱢᱮᱱᱟᱜ ᱯᱮ ᱱᱚᱰᱮ ᱠᱷᱚᱱ, ᱩᱱᱤ ᱠᱤᱛᱟᱹᱵ ᱚᱞ ᱦᱩᱭ ᱧᱟᱢ ᱢᱮᱱᱟᱜᱼᱟ᱾ ᱟᱨ ᱟᱢ ᱟᱨ ᱤᱧ ᱵᱟᱵᱚ ᱚᱞ ᱠᱷᱟᱱ, ᱚᱠᱚᱭ ᱚᱞ? ᱮᱴᱟᱜ ᱦᱚᱲ ᱫᱚ ᱚᱞ ᱵᱟᱹᱱᱩᱜ ᱠᱚᱣᱟ᱾ ᱛᱮᱦᱮᱧ ᱟᱢ ᱤᱧ ᱢᱤᱫᱴᱤᱡ ᱤᱴᱟᱹ ᱵᱚ ᱫᱚᱦᱚᱭᱮᱱᱟ, ᱱᱚᱣᱟ ᱵᱤᱞᱰᱤᱝ ᱨᱟᱠᱟᱵ ᱟᱠᱟᱱᱟ᱾ ᱢᱤᱫᱴᱤᱡ ᱤᱴᱟᱹ ᱛᱮᱜᱮ ᱨᱟᱠᱟᱵᱼᱟ᱾ ᱛᱮᱦᱮᱧ ᱟᱢ ᱢᱤᱫᱴᱤᱡ ᱠᱤᱛᱟᱹᱵᱮᱢ ᱪᱷᱟᱯᱟ ᱠᱮᱜᱼᱟ, ᱦᱟᱹᱱᱤ ᱠᱤᱛᱟᱹᱵ ᱪᱷᱟᱯᱟ ᱠᱮᱜᱼᱟ, ᱦᱟᱹᱱᱤ ᱫᱚ ᱢᱤᱫᱴᱤᱡ ᱞᱟᱜᱽᱬᱮ ᱥᱮᱨᱮᱧ ᱚᱞ ᱠᱮᱜᱼᱟ, ᱦᱟᱹᱱᱤ ᱵᱟᱦᱟ ᱥᱮᱨᱮᱧ ᱚᱞ ᱠᱮᱜᱼᱟ᱾ ᱛᱩᱢᱟᱹᱞ ᱡᱤᱱᱤᱥ ᱠᱟᱱᱟ, ᱛᱩᱢᱟᱹᱞ ᱦᱚᱸ ᱵᱟᱵᱚ ᱛᱩᱢᱟᱹᱞ᱾ ᱛᱮᱦᱮᱧ ᱯᱷᱚᱞᱠ ᱞᱮᱠ ᱥᱟᱱᱛᱟᱲᱤ ᱦᱚᱲ ᱥᱮᱨᱮᱧ ᱡᱟᱦᱟᱸ ᱠᱚ ᱢᱮᱛᱟᱜ ᱠᱟᱱᱟ, ᱚᱱᱟ ᱫᱚ ᱠᱟᱹᱦᱱᱤ ᱠᱩᱫᱩᱢ ᱥᱮᱨᱮᱧ ᱦᱩᱭᱩᱜᱼᱟ᱾ ᱫᱚᱝ ᱮᱱᱮᱡ, ᱫᱚᱝ ᱥᱮᱨᱮᱧ ᱦᱩᱭ ᱫᱟᱲᱮᱭᱟᱜᱼᱟ, ᱵᱟᱯᱞᱟ ᱥᱮᱨᱮᱧ ᱦᱩᱭ ᱫᱟᱲᱮᱭᱟᱜᱼᱟ, ᱵᱟᱦᱟ ᱥᱮᱨᱮᱧ ᱦᱩᱭ ᱫᱟᱲᱮᱭᱟᱜᱼᱟ, ᱥᱚᱦᱨᱟᱭ ᱥᱮᱨᱮᱧ᱾ ᱚᱱᱟ ᱡᱤᱱᱤᱥ ᱡᱟᱦᱟᱸ ᱟᱫᱚᱜ ᱠᱟᱱ ᱡᱤᱱᱤᱥ ᱠᱚᱦᱚᱸ ᱛᱩᱢᱟᱹᱞ ᱡᱟᱣᱨᱟ ᱦᱩᱭᱩᱜᱼᱟ, ᱚᱞ ᱦᱩᱭᱩᱜᱼᱟ, ᱰᱚᱠᱩᱢᱮᱱᱴ ᱦᱩᱭᱩᱜᱼᱟ᱾ ᱟᱹᱣᱨᱤ ᱵᱚ ᱰᱚᱠᱩᱢᱮᱱᱴᱥ ᱵᱷᱳᱨ ᱱᱚᱣᱟ ᱠᱚ ᱡᱤᱱᱤᱥ, ᱛᱟᱭᱚᱢ ᱫᱤᱱ ᱨᱮ ᱪᱮᱫ ᱪᱤᱠᱟᱹᱜᱼᱟ? ᱪᱟᱵᱟᱜᱼᱟ, ᱢᱟᱞᱚᱴᱚᱜᱼᱟ᱾ ᱪᱟᱵᱟᱜᱼᱟ ᱚᱠᱚᱭᱟᱜ? ᱟᱵᱚᱣᱟᱜ ᱜᱮᱛᱚ ᱵᱚᱱ ᱪᱟᱵᱟᱭᱮᱱ ᱛᱟᱵᱚᱱᱟ᱾ ᱱᱚᱣᱟ ᱠᱚ ᱥᱟᱵ ᱫᱟᱨᱟᱢ ᱟᱯᱮ ᱡᱩᱣᱟᱹᱱ ᱡᱟᱦᱟᱸ ᱛᱤᱱᱟᱹᱜ ᱯᱮ ᱦᱮᱡ ᱟᱠᱟᱱᱟ, ᱱᱚᱣᱟ ᱡᱟᱦᱟᱸ ᱥᱮᱞᱮᱫ ᱟᱠᱟᱱᱟ ᱯᱮ ᱱᱚᱣᱟ ᱨᱮ, ᱟᱯᱮ ᱦᱚᱸ ᱫᱟᱹᱭᱠᱟᱹ ᱠᱟᱱᱟ ᱡᱮ ᱤᱧ ᱠᱚᱢ ᱥᱮ ᱠᱚᱢ ᱡᱮ ᱟᱨ ᱫᱚᱦᱲᱟ ᱵᱚᱱ ᱧᱟᱯᱟᱢ ᱠᱷᱟᱱ 10ᱴᱤ ᱵᱟᱦᱟ ᱥᱮᱨᱮᱧ ᱤᱧ ᱴᱷᱮᱱ ᱫᱚᱦᱚ ᱟᱹᱜᱩ ᱟᱠᱟᱫᱼᱟ᱾ ᱦᱩᱭ ᱫᱟᱲᱮᱭᱟᱜᱼᱟ ᱚᱱᱟ ᱵᱟᱦᱟ ᱥᱮᱨᱮᱧ, ᱱᱚᱣᱟ ᱥᱮᱨᱮᱧ ᱢᱤᱫᱚᱜᱼᱟ, ᱤᱧ ᱢᱤᱫ ᱫᱷᱟᱨᱟ ᱠᱟᱛᱷᱟ ᱱᱟ, ᱢᱮᱱᱠᱷᱟᱱ ᱛᱩᱢᱟᱹᱞ ᱛᱚ ᱫᱟᱹᱞᱱᱤ ᱠᱮᱜᱼᱟ ᱵᱚ᱾ ᱛᱮᱦᱮᱧᱟᱜ ᱡᱮ ᱟᱯᱮ ᱯᱮ ᱩᱭᱦᱟᱹᱨᱟ, ᱛᱤᱱᱟᱹᱜ ᱦᱚᱲ ᱯᱮ ᱢᱮᱱᱟᱜ ᱯᱮᱭᱟ, ᱵᱟᱦᱟ ᱥᱮᱨᱮᱧ ᱢᱟᱥᱮ, ᱵᱟᱦᱟ ᱥᱮᱴᱮᱨᱚᱜ ᱠᱟᱱᱟ ᱛᱚ ᱱᱟᱜ᱾ ᱵᱟᱦᱟ ᱥᱮᱨᱮᱧ ᱚᱞ ᱢᱟᱥᱮ ᱢᱤᱫᱴᱮᱱ᱾ ᱧᱟᱢ ᱵᱟᱲᱟ ᱚᱱᱟ ᱠᱚ ᱚᱞ ᱢᱮ᱾ ᱚᱱᱟᱜᱮ ᱞᱳᱠ ᱥᱟᱦᱤᱛᱭᱚ ᱠᱚ ᱢᱮᱛᱟᱜᱼᱟ᱾ ᱞᱳᱠ, ᱡᱟᱦᱟᱸ ᱦᱚᱲ ᱥᱟᱶᱦᱮᱫ ᱨᱮ ᱦᱤᱡᱩᱜ ᱠᱟᱱᱟ, ᱞᱳᱠ ᱜᱤᱛ, ᱡᱟᱦᱟᱸ ᱞᱳᱠ ᱦᱚᱲ ᱥᱮᱨᱮᱧ ᱦᱩᱭᱩᱜᱼᱟ, ᱚᱱᱟ ᱜᱮᱛᱚ ᱦᱩᱭᱩᱜᱼᱟ᱾ ᱟᱨ ᱦᱚᱲ ᱥᱮᱨᱮᱧ ᱫᱚ ᱚᱱᱚᱞᱤᱭᱟᱹ ᱫᱚ ᱵᱟᱭ ᱛᱟᱦᱮᱱᱟ ᱚᱠᱚᱭ ᱦᱚᱸ᱾ ᱚᱠᱚᱭ ᱛᱤᱥ ᱪᱚᱭ ᱚᱞ ᱦᱚᱴᱚ ᱟᱠᱟᱫ ᱱᱚᱣᱟ ᱫᱚ, ᱚᱠᱚᱭ ᱦᱟᱯᱲᱟᱢ ᱪᱚ ᱚᱞ ᱦᱚᱴᱚ ᱟᱠᱟᱫ, ᱚᱠᱟ ᱡᱩᱜᱽ ᱨᱮᱪᱚ ᱠᱚ ᱥᱮᱨᱮᱧ ᱦᱚᱴᱚ ᱟᱠᱟᱫ, ᱚᱱᱟᱜᱮ ᱦᱚᱲ ᱥᱮᱨᱮᱧ᱾ ᱱᱚᱝᱠᱟᱱᱟᱜ ᱡᱤᱱᱤᱥ ᱛᱩᱢᱟᱹᱞ ᱟᱹᱰᱤ ᱞᱟᱹᱠᱛᱤ ᱠᱟᱱᱟ᱾ ᱰᱚᱠᱩᱢᱮᱱᱴ ᱦᱚᱸ ᱦᱩᱭᱩᱜ ᱛᱟᱠᱚ, ᱵᱷᱟᱨᱚᱛ ᱥᱚᱨᱠᱟᱨ ᱞᱟᱹᱭ ᱜᱮᱭᱟ ᱠᱚ ᱰᱚᱠᱩᱢᱮᱱᱴᱥ ᱞᱟᱹᱜᱤᱫ, ᱰᱚᱠᱩᱢᱮᱱᱴᱥ ᱯᱮ, ᱢᱮᱱᱠᱷᱟᱱ ᱱᱚᱣᱟ ᱨᱮ ᱦᱚᱲ ᱦᱚᱸ ᱞᱟᱹᱠᱛᱤᱜᱼᱟ ᱛᱚ᱾ ᱟᱵᱚ ᱢᱟ ᱟᱹᱰᱤ ᱟᱞᱜᱟ ᱵᱚ ᱢᱮᱱᱟ, ᱟᱞᱮᱭᱟᱜ ᱠᱚ ᱪᱮᱫ ᱤᱧ ᱪᱤᱠᱟᱹᱭᱟ ᱱᱚᱣᱟ ᱠᱚ ᱛᱩᱢᱟᱹᱞ ᱠᱟᱛᱮ? ᱛᱩᱢᱟᱹᱞ ᱠᱟᱛᱮ ᱪᱮᱫ ᱦᱩᱭᱩᱜᱼᱟ? ᱡᱚᱛᱚ ᱦᱚᱲ ᱱᱚᱣᱟ ᱠᱚ ᱩᱭᱦᱟᱹᱨᱮᱜᱼᱟ, ᱛᱩᱢᱟᱹᱞ ᱠᱟᱛᱮ ᱪᱮᱫ ᱦᱩᱭᱩᱜᱼᱟ? ᱡᱟᱦᱟᱸᱭ ᱢᱤᱫᱴᱤᱡ ᱠᱟᱹᱦᱱᱤᱧ ᱞᱟᱹᱭ ᱟᱯᱮᱭᱟ᱾ ᱨᱟᱡᱟᱭ ᱢᱮᱱ ᱠᱮᱫᱟ, ᱱᱚᱣᱟ ᱰᱨᱟᱢ ᱨᱮᱫᱚ ᱡᱟᱦᱟᱸᱭ ᱜᱳᱣᱟᱞᱟ ᱢᱮᱱᱟᱜ ᱯᱮᱭᱟ, ᱛᱚᱣᱟ ᱫᱩᱞ ᱦᱚᱴᱚ ᱠᱟᱜ ᱯᱮ᱾ ᱱᱚᱣᱟ ᱰᱨᱟᱢ ᱫᱚᱦᱚ ᱦᱚᱴᱚ ᱠᱟᱜᱼᱟ, ᱜᱳᱣᱟᱞᱟ ᱠᱚ ᱢᱮᱛᱟ ᱠᱚᱣᱟ, ᱟᱯᱮ ᱱᱚᱣᱟ ᱡᱚᱛᱚ ᱦᱚᱲ ᱫᱩᱞ ᱦᱚᱴᱚ ᱠᱟᱜ ᱯᱮ ᱛᱚᱣᱟ ᱫᱟᱜ ᱨᱮ᱾ ᱩᱱᱠᱩ ᱜᱳᱣᱟᱞᱟ ᱠᱚ ᱩᱭᱦᱟᱹᱨᱟ, ᱯᱷᱟᱞᱱᱟ ᱫᱚ ᱡᱚᱛᱚ ᱦᱚᱲ ᱠᱚ ᱤᱭᱟᱹ, ᱤᱧ ᱫᱚ ᱫᱟᱜ ᱨᱮᱧ ᱪᱤᱠᱟᱹᱜᱼᱟ, ᱯᱟᱨᱚᱢ ᱜᱚᱫᱚᱜᱼᱟ᱾ 5 ᱠᱤᱞᱳ ᱫᱩᱞ ᱢᱮᱱ ᱠᱟᱣᱫᱤᱧᱟᱭ, 5 ᱠᱤᱞᱳ ᱫᱟᱜ ᱤᱧ ᱥᱟᱢᱵᱟᱣ ᱠᱟᱜᱼᱟ, ᱚᱱᱟ ᱰᱨᱟᱢ ᱨᱤᱧ ᱫᱩᱞ ᱦᱚᱴᱚ ᱠᱟᱜᱼᱟ᱾ ᱡᱮᱛᱮ ᱠᱚ ᱩᱭᱦᱟᱹᱨ ᱠᱮᱜᱼᱟ ᱚᱱᱠᱟ ᱜᱮ᱾ ᱪᱮᱫ ᱥᱮᱴᱮᱨ ᱮᱱᱟ? ᱫᱟᱜ ᱥᱮᱴᱮᱨ ᱮᱱᱟ᱾ ᱫᱟᱜ ᱥᱮᱴᱮᱨ ᱮᱱᱟ᱾ ᱟᱵᱚ ᱚᱱᱠᱟ ᱵᱚ ᱩᱭᱦᱟᱹᱨᱮᱫ ᱫᱚ, ᱩᱱᱤ ᱯᱷᱟᱞᱱᱟᱭ ᱚᱞᱮᱜᱼᱟ, ᱩᱱᱠᱩ ᱠᱚ ᱚᱠᱟ ᱠᱚ ᱜᱚᱢᱠᱮ ᱠᱟᱱᱟ ᱠᱚ, ᱩᱱᱠᱩ ᱠᱚ ᱚᱞᱟ, ᱤᱧ ᱪᱮᱫ ᱫᱚᱨᱠᱟᱨ? ᱵᱟᱹᱵᱩ, ᱪᱮᱫ ᱦᱚᱸ ᱵᱟᱹᱱᱩᱜ ᱛᱟᱵᱚ᱾ ᱱᱚᱝᱠᱟ ᱡᱤᱱᱤᱥ ᱟᱞᱚ ᱵᱚ ᱩᱭᱦᱟᱹᱨᱟ ᱢᱟᱵᱚ᱾ ᱚᱱᱟ ᱡᱤᱱᱤᱥ ᱡᱟᱦᱟᱸ ᱡᱚᱛᱚᱣᱟᱜ ᱡᱤᱱᱤᱥ ᱠᱟᱱᱟ, ᱛᱮᱦᱮᱧ ᱵᱚᱱ ᱪᱟᱨᱪᱟ ᱠᱮᱜᱼᱟ, ᱡᱚᱛᱚ ᱡᱤᱱᱤᱥ ᱵᱟᱯᱮ ᱪᱮᱫ ᱫᱟᱲᱮᱭᱟᱜᱼᱟ, ᱡᱚᱛᱚ ᱡᱤᱱᱤᱥ ᱵᱮᱥ ᱵᱟᱹᱧ ᱢᱮᱱ ᱫᱟᱲᱮᱭᱟᱜᱼᱟ, ᱵᱟᱹᱧ ᱢᱮᱱ ᱞᱟᱵ ᱠᱟᱱᱟ ᱟᱯᱮ ᱴᱷᱮᱱ, ᱡᱟᱦᱟᱸ ᱡᱟᱦᱟᱸ ᱵᱮᱥ ᱦᱩᱭᱩᱜᱼᱟ᱾ ᱛᱤᱱᱟᱹᱜ ᱥᱟᱲᱮᱭᱮᱱᱟ ᱵᱟᱹᱵᱩ, ᱢᱟᱥᱮ ᱦᱩᱭ, ᱢᱩᱪᱟᱹᱫᱟ ᱟᱵᱚ ᱫᱚ᱾ ᱴᱟᱭᱤᱢ ᱢᱮᱱᱮᱡᱽᱢᱮᱱᱴ ᱡᱟᱦᱟᱸ ᱦᱩᱭᱩᱜᱼᱟ, ᱦᱩᱭᱩᱜ ᱫᱚᱨᱠᱟᱨᱚᱜ ᱠᱟᱱᱟ᱾ ᱦᱮᱸ? ᱦᱮᱸ, ᱟᱨ 10 ᱢᱤᱱᱤᱴ ᱠᱷᱟᱱ 5 ᱢᱤᱱᱤᱴ ᱢᱮᱱᱟᱜᱼᱟ, ᱪᱟᱵᱟ, 11:20 ᱨᱮᱭᱟᱜ ᱥᱚᱢᱚᱭ ᱠᱟᱱ ᱛᱟᱞᱮᱭᱟ᱾ ᱟᱨ ᱡᱟᱦᱟᱸ ᱛᱤᱱᱟᱹᱜ ᱠᱩᱞᱤ ᱨᱮᱭᱟᱜ ᱢᱮᱱᱟᱜ ᱠᱷᱟᱱ ᱢᱟᱥᱮ ᱠᱩᱞᱤ, ᱨᱚᱲ ᱫᱚ ᱟᱹᱰᱤ ᱜᱟᱱ ᱨᱚᱲᱚᱜᱚᱜᱼᱟ᱾ ᱟᱨᱦᱚᱸ? ᱜᱚᱢᱠᱮ, ᱢᱮᱱᱮᱫᱼᱟ ᱞᱤᱧ, ᱡᱮᱢᱚᱱ ᱵᱮᱱ ᱞᱟᱹᱭ ᱠᱮᱜᱼᱟ ᱡᱮ ᱤᱭᱩᱱᱮᱥᱠᱳ ᱨᱮ ᱥᱚᱫᱚᱥ ᱵᱟᱝ ᱠᱚ ᱪᱟᱞᱟᱜ ᱠᱟᱱ ᱛᱟᱵᱚᱱᱟ ᱟᱵᱚ ᱥᱟᱱᱛᱟᱲ ᱠᱚ, ᱦᱳᱭ ᱥᱮ? ᱛᱚ ᱚᱸᱰᱮ ᱪᱟᱞᱟᱜ ᱞᱟᱹᱜᱤᱫ ᱫᱚ ᱛᱤᱱᱟᱹᱜ ᱭᱳᱜᱽᱭᱚᱛᱟ ᱫᱚᱨᱠᱟᱨᱚᱜᱼᱟ? ᱡᱟᱦᱟᱸ ᱯᱟᱱᱛᱷᱟ ᱞᱤᱧ ᱞᱟᱹᱭ ᱠᱮᱜᱼᱟ, ᱚᱱᱟ ᱫᱚ ᱩᱱᱤ ᱚᱰᱚᱠ ᱟᱠᱟᱫᱼᱟᱭ 2022 ᱠᱷᱚᱱ 32 ᱫᱷᱟᱹᱵᱤᱡ ᱛᱮ ᱩᱱᱤᱭᱟᱜ ᱥᱴᱤᱭᱟᱨᱤᱝ ᱠᱚᱢᱤᱴᱤ ᱠᱚ ᱪᱩᱱᱟᱹᱜᱼᱟ᱾ ᱟᱪᱪᱷᱟ᱾ ᱥᱴᱤᱭᱟᱨᱤᱝ ᱠᱚᱢᱤᱴᱤ ᱚᱰᱚᱠ ᱞᱟᱜᱼᱟ ᱠᱚ, ᱯᱷᱚᱨᱢᱮᱴ, ᱚᱱᱞᱟᱭᱤᱱ ᱯᱷᱚᱨᱢᱮᱴ ᱠᱚ ᱞᱟᱜ ᱛᱟᱦᱮᱱ, ᱱᱚᱢᱤᱱᱮᱥᱚᱱᱚᱜᱼᱟ ᱠᱚ᱾ ᱮᱱᱠᱷᱟᱱ ᱟᱞᱮ ᱩᱱ ᱡᱚᱦᱚᱜ ᱞᱮ ᱩᱭᱦᱟᱹᱨ ᱠᱮᱜᱼᱟ ᱡᱮ ᱦᱚᱞᱚ ᱫᱮᱞᱟ ᱟᱵᱚ ᱚᱱᱟ ᱵᱚ ᱮᱱᱴᱨᱤ ᱠᱟᱜᱼᱟ, ᱦᱩᱭᱩᱜ ᱟᱨ ᱵᱟᱵᱚ ᱦᱩᱭᱩᱜ ᱚᱱᱟ ᱫᱚ ᱟᱞᱟᱜᱽ ᱠᱟᱛᱷᱟ ᱠᱟᱱᱟ᱾ ᱚᱱᱞᱟᱭᱤᱱ ᱛᱤᱧ ᱯᱮᱨᱮᱡ ᱠᱟᱜᱼᱟ᱾ ᱟᱫᱚ ᱯᱮᱨᱮᱡ ᱮᱱ ᱠᱷᱟᱱ ᱜᱮ ᱦᱚᱦᱚ ᱫᱚᱠᱚ ᱦᱚᱦᱚ ᱠᱮᱜᱼᱟ ᱢᱤᱫ ᱫᱷᱟᱣ ᱡᱮ ᱱᱚᱰᱮ ᱠᱷᱚᱱ ᱵᱷᱟᱨᱚᱛ ᱨᱮ ᱮᱴᱟᱜ ᱜᱟᱶᱛᱟ ᱠᱚ ᱢᱮᱱᱟᱜ ᱠᱚᱣᱟ, ᱮᱴᱟᱜ ᱯᱟᱹᱨᱥᱤ ᱨᱮ ᱩᱨᱟᱹᱣ ᱠᱚ ᱢᱮᱱᱟᱜ ᱠᱚᱣᱟ, ᱴᱨᱟᱭᱵᱟᱞ ᱞᱤᱴᱟᱨᱮᱨᱤ ᱯᱷᱳᱨᱟᱢ ᱱᱤᱭᱩ ᱫᱤᱞᱞᱤ ᱠᱚ ᱢᱮᱱᱟᱜ, ᱳ ᱯᱷᱟᱣᱩᱱᱰᱮᱥᱚᱱ ᱢᱮᱱᱟᱜ ᱠᱚᱣᱟ, ᱵᱷᱩᱵᱽᱱᱮᱥᱚᱨ ᱠᱚ ᱢᱮᱱᱟᱜ ᱠᱚᱣᱟ, ᱟᱨ ᱱᱚᱛᱮ ᱟᱥᱟᱢᱤᱡ ᱠᱚ ᱢᱮᱱᱟᱜ ᱠᱚᱣᱟ, ᱥᱤᱠᱷᱚᱱ ᱜᱟᱶᱛᱟ᱾ ᱮᱱᱠᱷᱟᱱ ᱥᱟᱱᱛᱟᱲᱟᱜ ᱡᱟᱦᱟᱸ ᱠᱟᱹᱢᱤ ᱠᱟᱱᱟ ᱠᱚ, ᱩᱱᱠᱩ ᱫᱚ ᱮᱴᱟᱜ ᱜᱟᱶᱛᱟ ᱠᱚᱫᱚ ᱵᱟᱠᱚ ᱥᱮᱞᱮᱫ ᱞᱮᱱᱟ, ᱚᱞ ᱤᱱᱰᱤᱭᱟ ᱥᱟᱱᱛᱟᱞᱤ ᱨᱟᱭᱴᱟᱨᱥ ᱚᱸᱰᱮ ᱧᱩᱛᱩᱢ ᱚᱞ ᱞᱮᱱᱟ᱾ ᱟᱫᱚ ᱱᱤᱛᱚᱝ ᱚᱱᱟ ᱵᱟᱪᱷᱟᱣ ᱨᱮᱭᱟᱜ ᱯᱨᱚᱥᱮᱥ ᱪᱟᱞᱟᱜ ᱠᱟᱱᱟ, ᱱᱤᱛᱚᱜ ᱟᱹᱣᱨᱤ ᱵᱚ ᱵᱟᱪᱷᱟᱣ ᱩᱛᱟᱹᱨᱚᱜᱼᱟ, ᱢᱮᱱᱠᱷᱟᱱ ᱨᱮᱡᱤᱥᱴᱟᱨᱰ ᱟᱠᱟᱱᱟ ᱧᱩᱛᱩᱢ ᱛᱮ, ᱦᱩᱭ ᱫᱟᱲᱮᱭᱟᱜᱼᱟ ᱡᱩᱫᱤ ᱵᱚ ᱧᱟᱢᱟ, ᱵᱷᱟᱹᱜᱤ ᱠᱟᱛᱷᱟ ᱠᱟᱱᱟ, ᱟᱨ ᱵᱟᱵᱚ ᱧᱟᱢ ᱨᱮᱦᱚᱸ ᱟᱹᱲᱤᱥᱚᱜ ᱠᱟᱛᱷᱟ ᱠᱟᱱᱟ, ᱵᱟᱝᱠᱷᱟᱱ ᱟᱵᱚ ᱫᱚ ᱱᱚᱝᱠᱟ, ᱱᱚᱣᱟ ᱫᱚ ᱦᱩᱞ ᱡᱟᱦᱟᱸ ᱟᱸᱫᱳᱲ ᱫᱚᱵᱚ ᱪᱟᱹᱞᱩ ᱠᱟᱜ ᱜᱮᱭᱟ᱾ ᱟᱨ ᱢᱟ ᱟᱨ ᱡᱟᱦᱟᱸᱭ ᱠᱚ? ᱟᱨ ᱡᱮᱢᱚᱱ ᱨᱟᱭᱴᱟᱨ ᱮᱥᱳᱥᱤᱭᱮᱥᱚᱱ ᱢᱮᱱᱟᱜᱼᱟ, ᱦᱳᱭ ᱥᱮ, ᱛᱚ ᱚᱱᱟᱨᱮ ᱡᱟᱦᱟᱸᱭ ᱥᱚᱫᱚᱥ ᱵᱟᱱᱟᱜ ᱥᱟᱱᱟᱭᱮ ᱠᱟᱱᱟ, ᱚᱱᱟ ᱨᱮᱭᱟᱜ ᱵᱚᱞᱮ ᱱᱤᱭᱚᱢ ᱫᱷᱚᱨᱚᱢ? ᱡᱟᱦᱟᱸᱭ ᱫᱚ, ᱡᱟᱦᱟᱸᱭ ᱢᱮᱢᱵᱟᱨᱥᱤᱯ ᱛᱟᱦᱮᱸ, ᱯᱷᱚᱨᱢ ᱛᱟᱦᱮᱱᱟ, ᱯᱷᱳᱴᱳ ᱞᱟᱹᱠᱛᱤᱜᱼᱟ, ᱟᱨ 1500 ᱴᱟᱠᱟ ᱞᱟᱹᱠᱛᱤᱜᱼᱟ᱾ ᱡᱟᱦᱟᱸ ᱞᱟᱭᱤᱯᱷ ᱢᱮᱢᱵᱟᱨᱮᱢ ᱛᱟᱦᱮᱱᱟ, ᱢᱤᱫ ᱫᱷᱟᱣ ᱮᱢ ᱠᱮᱫ ᱠᱷᱟᱱ ᱞᱟᱭᱤᱯᱷ ᱢᱮᱢᱵᱟᱨᱮᱢ ᱛᱟᱦᱮᱱᱟ᱾ ᱟᱨ ᱠᱟᱛᱷᱟ ᱦᱩᱭᱩᱜ ᱠᱟᱱᱟ, ᱡᱟᱦᱟᱸ ᱡᱟᱦᱟᱸ ᱢᱤᱫᱴᱤᱡ ᱜᱩᱴᱷᱤ ᱨᱮ ᱢᱮᱱᱟᱜ ᱠᱚᱣᱟ ᱛᱚ, ᱟᱢ ᱮᱠᱥᱯᱟᱨᱴ ᱠᱟᱱᱟ, ᱱᱩᱭ ᱫᱚ ᱟᱹᱰᱤ ᱮᱠᱥᱯᱟᱨᱴ ᱦᱚᱲ ᱠᱟᱱᱟᱭ, ᱟᱹᱰᱤ ᱮᱠᱥᱯᱟᱨᱴ ᱮᱱᱟᱭ ᱱᱩᱭ ᱦᱚᱲ ᱫᱚ᱾ ᱛᱚ ᱱᱩᱭ ᱫᱚ ᱵᱷᱮᱡᱟᱭᱟ ᱵᱟᱝ, ᱱᱩᱭ ᱮᱠᱥᱯᱟᱨᱴ ᱦᱚᱲ ᱢᱮᱱᱟ ᱦᱟᱸᱰᱮᱧ ᱵᱷᱮᱡᱟᱭ ᱠᱟᱱᱟ᱾ ᱤᱧ ᱦᱚᱲᱤᱧ ᱨᱤᱠᱚᱢᱮᱱᱰ ᱠᱚᱣᱟ, ᱤᱧ ᱥᱟᱫᱷᱤᱠᱟᱨᱤᱧ ᱢᱮᱱ ᱞᱮᱠᱷᱟᱱ ᱫᱚ ᱢᱤᱫᱴᱤᱡ ᱜᱟᱶᱛᱟ ᱨᱮᱱ ᱦᱚᱲ ᱢᱮᱱᱟᱜ ᱠᱚᱣᱟ ᱛᱤᱧ ᱨᱮᱱ᱾ ᱱᱚᱜᱼᱚ ᱱᱟ ᱴᱚᱯᱤᱠᱥ ᱦᱟᱸᱰᱮ ᱜᱟᱞᱢᱟᱨᱟᱣ ᱦᱩᱭᱩᱜ ᱠᱟᱱᱟ, ᱤᱭᱩᱱᱤᱵᱷᱟᱨᱥᱤᱴᱤ ᱜᱟᱞᱢᱟᱨᱟᱣ ᱦᱩᱭᱩᱜ ᱠᱟᱱᱟ, ᱥᱚᱨᱠᱟᱨ ᱥᱟᱶ ᱰᱮᱞᱤᱜᱮᱥᱚᱱ ᱜᱟᱞᱢᱟᱨᱟᱣ ᱦᱩᱭᱩᱜ ᱠᱟᱱᱟ, ᱱᱚᱣᱟ ᱡᱤᱱᱤᱥ ᱦᱩᱭᱩᱜ ᱠᱟᱱᱟ᱾ ᱮᱱᱠᱷᱟᱱ ᱤᱧ ᱢᱮᱱᱟ ᱱᱩᱭ ᱫᱚ ᱱᱚᱰᱮᱧ ᱵᱷᱮᱡᱟᱭᱟ, ᱱᱩᱭ ᱫᱚ ᱱᱚᱰᱮᱧ ᱵᱷᱮᱡᱟᱭᱟ, ᱱᱩᱭ ᱫᱚ ᱱᱚᱰᱮᱧ ᱵᱷᱮᱡᱟᱭᱟ, ᱤᱱᱟᱹᱜ ᱠᱟᱹᱢᱤ ᱠᱟᱱᱟ᱾ ᱡᱟᱦᱟᱸ ᱮᱠᱥᱯᱟᱨᱴ ᱠᱟᱱᱟ ᱠᱚ, ᱟᱵᱚ ᱛᱟᱞᱟᱨᱮ ᱮᱠᱥᱯᱟᱨᱴ ᱟᱹᱰᱤ ᱜᱟᱱ ᱦᱩᱭ ᱫᱟᱲᱮᱭᱟᱜᱼᱟ᱾ ᱚᱠᱚᱭ ᱫᱚ ᱥᱮᱨᱮᱧ ᱟᱹᱰᱤ ᱪᱮᱦᱨᱟ, ᱚᱠᱚᱭ ᱫᱚ ᱨᱩᱭᱟ, ᱚᱠᱚᱭ ᱡᱟᱦᱟᱸ ᱨᱩᱭ ᱦᱩᱭᱩᱜ ᱠᱟᱱᱟ, ᱨᱩ ᱴᱷᱮᱱ ᱵᱷᱮᱡᱟᱭᱟ, ᱥᱮᱨᱮᱧ ᱦᱩᱭᱩᱜ ᱠᱟᱱᱟ, ᱥᱮᱨᱮᱧ ᱴᱷᱮᱱ ᱵᱷᱮᱡᱟᱭ ᱦᱩᱭᱩᱜᱼᱟ᱾ ᱟᱫᱚ ᱚᱱᱚᱞᱤᱭᱟᱹ ᱜᱟᱶᱛᱟ ᱫᱚ ᱱᱚᱜᱼᱚ ᱱᱚᱝᱠᱟᱱᱟᱜ ᱯᱞᱟᱴᱯᱷᱚᱨᱢ ᱠᱟᱱᱟ, ᱡᱟᱦᱟᱸ ᱢᱤᱢᱤᱫᱴᱤᱡ ᱦᱚᱲᱮ ᱴᱷᱤᱠᱟᱹ ᱟᱠᱟᱫ ᱠᱚᱣᱟ, ᱚᱠᱚᱭ ᱚᱠᱟᱨᱮ ᱠᱟᱹᱢᱤᱭᱟ, ᱚᱠᱟᱨᱮ ᱵᱮᱥ ᱨᱚᱲ ᱫᱟᱲᱮᱭᱟᱜᱼᱟ, ᱟᱨ ᱚᱠᱚᱭᱮᱢ ᱵᱷᱮᱡᱟ ᱞᱮᱠᱷᱟᱱ ᱱᱚᱣᱟ ᱫᱚ, ᱟᱨ ᱡᱟᱦᱟᱸ ᱟᱯᱮᱭᱟᱜ ᱡᱩᱣᱟᱹᱱ ᱚᱱᱚᱞᱤᱭᱟᱹ ᱠᱚ ᱵᱮᱱᱟᱜ ᱯᱮ ᱚᱱᱠᱟ, ᱡᱟᱦᱟᱸᱭ ᱠᱚ ᱚᱱᱛᱮ ᱠᱷᱚᱱ ᱚᱞ ᱟᱠᱟᱫᱼᱟ᱾ ᱟᱯᱮ ᱠᱷᱚᱱ ᱚᱠᱚᱭ ᱠᱚ ᱚᱞ ᱧᱚᱜ ᱟᱠᱟᱫ? ᱠᱟᱹᱴᱤᱡ ᱜᱟᱱ 10 ᱯᱮᱡᱽ, 5 ᱯᱮᱡᱽ ᱡᱟᱦᱟᱸᱭ ᱠᱚ ᱚᱞ ᱧᱚᱜ ᱟᱠᱟᱫ ᱪᱮ ᱵᱟᱝ ᱜᱮ? ᱚᱞ ᱫᱚᱞᱤᱧ ᱚᱞ ᱟᱠᱟᱫᱟ ᱜᱚᱢᱠᱮ, ᱵᱟᱹᱞᱤᱧ ᱟᱹᱜᱩ ᱟᱠᱟᱫᱟ᱾ ᱢᱤᱫ ᱵᱟᱨ ᱞᱤᱧ ᱚᱞ ᱟᱠᱟᱫᱟ ᱠᱟᱹᱦᱱᱤ ᱞᱮᱠᱟ, ᱟᱫᱚ ᱵᱟᱹᱞᱤᱧ 100 ᱯᱮᱡᱽ, 200 ᱯᱮᱡᱽ ᱚᱱᱠᱟ ᱚᱞ ᱦᱩᱭᱩᱜᱼᱟ ᱚᱱᱟ ᱫᱚ᱾ ᱦᱳᱭ, ᱟᱫᱚ ᱢᱟᱱᱮ ᱰᱟᱭᱨᱤ ᱨᱮᱞᱤᱧ ᱚᱞ ᱯᱮᱨᱮᱡ ᱟᱠᱟᱫᱼᱟ᱾ ᱦᱳᱭ ᱥᱮ, ᱛᱤᱱᱟᱹᱜ ᱯᱮᱡᱽ ᱦᱮᱱᱟᱜᱼᱟ ᱰᱟᱭᱨᱤ ᱨᱮ ᱵᱟᱹᱞᱤᱧ ᱞᱮᱠᱷᱟ ᱟᱠᱟᱫᱼᱟ ᱮᱱᱠᱷᱟᱱ᱾ ᱮᱢ ᱮ ᱡᱟᱦᱟᱸᱭ ᱯᱮ ᱯᱟᱥᱟ ᱥᱟᱱᱛᱟᱲᱤ ᱛᱮ ᱮᱢ ᱮ ᱛᱩᱞ ᱠᱚ ᱢᱟᱥᱮ, ᱛᱩᱞ ᱯᱮ᱾ ᱟᱨ ᱟᱪᱪᱷᱟ, ᱚᱱᱟᱨᱥ ᱫᱷᱟᱹᱵᱤᱡ ᱛᱩᱞ ᱯᱮ, ᱚᱱᱟᱨᱥ ᱫᱷᱟᱹᱵᱤᱡ ᱥᱟᱱᱛᱟᱲᱤ ᱚᱱᱟᱨᱥ ᱰᱤᱜᱽᱨᱤ ᱡᱟᱦᱟᱸᱭ᱾ ᱠᱚᱨᱟᱣᱮᱫᱼᱟ ᱞᱤᱧ ᱦᱟᱸᱜ, ᱨᱟᱱᱤᱝ ᱨᱮ ᱢᱮᱱᱟᱜ ᱞᱤᱧᱟ᱾ ᱛᱚᱵᱮ ᱴᱷᱤᱠ ᱠᱚᱨᱟᱣ᱾ ᱱᱩᱠᱩ ᱢᱟ ᱚᱞ ᱨᱮᱭᱟᱜ ᱡᱤᱢᱟᱹ ᱢᱮᱱᱟᱜᱼᱟ ᱟᱯᱮᱭᱟᱜ ᱢᱟ᱾ ᱛᱷᱮᱥᱤᱥ ᱡᱟᱦᱟᱸ ᱯᱮ ᱚᱞᱟ, ᱚᱱᱟ ᱢᱟ ᱚᱞ ᱨᱮᱭᱟᱜ ᱠᱟᱹᱢᱤ ᱠᱟᱱ ᱛᱟᱯᱮ ᱛᱚ, ᱚᱞ ᱟᱠᱟᱫ ᱪᱚ ᱵᱟᱝ ᱜᱮ? ᱚᱞ ᱫᱚᱞᱮ ᱚᱞ ᱟᱠᱟᱫ, ᱟᱫᱚ ᱩᱱᱟᱹᱜ ᱫᱚ ᱵᱟᱝ, ᱡᱟᱦᱟᱸ ᱞᱮᱠᱟ ᱟᱞᱮ ᱞᱮ ᱵᱩᱡᱷᱟᱹᱣᱮᱫ ᱠᱟᱱ ᱛᱮ, ᱚᱱᱠᱟ ᱫᱚ ᱚᱞ ᱟᱠᱟᱫ ᱜᱮᱭᱟ᱾ ᱟᱫᱚ ᱪᱮᱫ ᱞᱮᱠᱟ ᱣᱟᱨᱰ ᱛᱮ ᱚᱞ ᱦᱩᱭᱩᱜᱼᱟ ᱠᱚᱵᱤᱛᱟ ᱠᱚ, ᱚᱱᱟ ᱠᱚ ᱜᱮ ᱣᱟᱨᱰ ᱪᱚᱭᱮᱥ ᱠᱚᱫᱚ ᱵᱟᱹᱧ ᱰᱨᱟᱢᱟ ᱠᱚ, ᱰᱨᱟᱢᱟ ᱠᱚ ᱚᱞ ᱯᱮ᱾ ᱵᱟᱝᱟ, ᱠᱚᱵᱤᱛᱟ ᱠᱚᱜᱮ ᱱᱟᱦᱟᱜ ᱚᱱᱠᱟ ᱤᱧ ᱛᱮᱜᱮ ᱵᱮᱱᱟᱣ ᱵᱮᱱᱟᱣ ᱛᱤᱧ ᱚᱞ ᱟᱠᱟᱫᱟ᱾ ᱫᱤᱱ ᱚᱞ ᱤᱫᱤ ᱠᱷᱟᱱ ᱟᱹᱰᱤᱢ ᱪᱮᱫᱟ, ᱚᱱᱟ ᱫᱚ ᱫᱤᱱ ᱦᱮᱣᱟ ᱤᱫᱤ ᱠᱷᱟᱱ ᱚᱱᱟ ᱫᱚ ᱟᱨ ᱚᱞ ᱡᱤᱱᱤᱥ ᱠᱟᱱᱟ ᱛᱚ, ᱫᱤᱱ ᱠᱚᱨᱟᱣ ᱦᱩᱭᱩᱜᱼᱟ᱾ ᱟᱨ ᱚᱞ ᱮᱱᱟᱝ ᱜᱮ ᱫᱟᱲᱮ᱾ ᱜᱩᱨᱩ ᱜᱚᱢᱠᱮ ᱪᱮᱫ ᱢᱮᱱ ᱠᱮᱜᱼᱟ? ᱡᱟᱦᱟᱸᱭ ᱛᱤ ᱨᱮ ᱠᱟᱨ ᱠᱚᱡᱽ ᱠᱚᱞᱚᱢ, ᱩᱱᱤ ᱫᱚ ᱫᱤᱥᱚᱢ, ᱡᱟᱦᱟᱸᱭ ᱛᱤ ᱛᱤᱨᱭᱳ ᱵᱟᱱᱟᱢ, ᱩᱱᱤ ᱪᱮᱫ ᱨᱮ ᱡᱮ ᱠᱚ ᱟᱹᱪᱩᱨ ᱛᱚᱵᱮ ᱢᱮᱱ ᱟᱠᱟᱫ, ᱚᱞᱚᱜ ᱫᱚ ᱱᱤᱡᱮ ᱪᱮᱫ ᱟᱹᱰᱤ ᱞᱟᱹᱠᱛᱤ, ᱞᱟᱹᱠᱛᱤ ᱛᱤᱧ ᱡᱮᱛᱮᱭᱟᱜ᱾ ᱛᱚᱵᱮ ᱟᱢ ᱟᱵᱚᱣᱟᱜ ᱫᱤᱥᱚᱢ ᱟᱵᱚᱣᱟᱜ ᱨᱟᱡᱽ ᱦᱩᱭ ᱫᱟᱲᱮᱭᱟᱜᱼᱟ᱾ ᱟᱨ ᱱᱚᱜᱼᱚᱭ ᱡᱮ ᱯᱟᱱᱛᱷᱟ, ᱜᱚᱵᱷᱢᱮᱱᱴᱟᱜ ᱯᱟᱱᱛᱷᱟ ᱪᱟᱞᱟᱜ ᱠᱟᱱᱟ, ᱵᱟᱠᱷᱟᱱ ᱦᱚᱲ ᱜᱮ ᱵᱟᱹᱱᱩᱜ ᱠᱚᱣᱟ᱾ ᱦᱚᱲ ᱛᱚ ᱨᱮᱰᱤ ᱦᱩᱭᱩᱜᱼᱟ, ᱱᱩᱠᱩ ᱯᱷᱩᱴᱵᱚᱞ ᱮᱱᱮᱡ ᱞᱮᱠᱷᱟᱱ ᱰᱤᱯᱷᱮᱱᱥ ᱨᱮ ᱜᱳᱞᱠᱤᱯᱟᱨ ᱠᱟᱱᱟ, ᱜᱳᱞᱠᱤᱯᱟᱨ ᱵᱟᱵᱤᱱ ᱚᱠᱚᱭ ᱜᱳᱞᱠᱤᱯᱟᱨ ᱜᱳᱞ ᱦᱚᱪᱚᱜᱼᱟ ᱵᱤᱱ? ᱟᱵᱚ ᱚᱱᱠᱟ ᱜᱳᱞ ᱦᱚᱪᱚᱜ ᱠᱟᱱᱟ ᱵᱚ᱾ ᱱᱚᱣᱟ ᱟᱞᱚ ᱯᱮ ᱩᱭᱦᱟᱹᱨ, ᱟᱞᱚ ᱯᱮ ᱜᱳᱞ ᱦᱚᱪᱚᱜ ᱢᱟ᱾ ᱡᱚᱛᱚ ᱦᱚᱲᱟᱜ ᱫᱟᱹᱵᱤ ᱠᱟᱱᱟ᱾ ᱴᱷᱤᱠ ᱜᱮᱭᱟ, ᱡᱮᱛᱮ ᱜᱳᱞᱠᱤᱯᱟᱨ ᱜᱚᱵᱷᱢᱮᱱᱴ ᱡᱟᱦᱟᱸ ᱛᱤᱱᱟᱹᱜ ᱦᱩᱭᱩᱜᱼᱟ, ᱫᱟᱨᱟᱢ ᱨᱮᱵᱚ ᱛᱟᱦᱮᱱᱟ ᱟᱨ ᱠᱟᱹᱢᱤᱭᱟᱵᱚᱱ᱾ ᱢᱟ ᱡᱚᱦᱟᱨ᱾ ᱜᱚᱢᱠᱮ, ᱠᱟᱹᱴᱤᱡ ᱟᱵᱤᱱᱟᱜ ᱱᱚᱢᱵᱚᱨ ᱮᱢ ᱫᱚ᱾ ᱦᱮᱸ, ᱴᱷᱤᱠ, 94 94 9470 359 005, ᱦᱳᱣᱟᱴᱥᱮᱯ ᱱᱟᱢᱵᱟᱨ ᱠᱟᱱᱟ, ᱱᱚᱝᱠᱟ ᱠᱚᱞ ᱫᱟᱲᱮᱭᱟᱹᱧᱟ ᱯᱮ᱾ 9470 ᱦᱳᱣᱟᱴᱥᱮᱯ ᱦᱚᱸ ᱠᱚᱞᱤᱝ ᱦᱚᱸ᱾ 359 005᱾ ᱟᱨ ᱤᱢᱮᱞ, ᱡᱟᱦᱟᱸᱭ ᱤᱢᱮᱞ ᱥᱟᱱᱟ ᱯᱮᱭᱟ, hansda.gt@gmail.com, hansda.gt, Ganesh Thakur, GT. Small capital? ᱡᱮᱛᱮ ᱥᱢᱚᱞ᱾ ᱡᱤᱢᱮᱞ ᱫᱚ ᱥᱩᱫᱷᱩ ᱥᱢᱚᱞ ᱦᱩᱭᱩᱜᱼᱟ, ᱠᱮᱯᱤᱴᱟᱞ ᱫᱚ ᱢᱤᱫ ᱫᱷᱟᱣ ᱵᱟᱭ᱾ ᱦᱮᱸ᱾ hansda.gt@gmail.com᱾ ᱱᱚᱰᱮ ᱦᱚᱸ ᱢᱟᱧ ᱵᱟᱹᱜᱤ ᱦᱚᱴᱚ ᱠᱟᱜ ᱯᱷᱚᱨᱢ ᱡᱟᱦᱟᱸᱭ ᱢᱮᱱᱟᱜᱼᱟ, ᱱᱚᱰᱮ ᱠᱷᱟᱱ ᱜᱚᱢᱠᱮ ᱯᱷᱚᱨᱢ ᱵᱟᱹᱜᱤ ᱦᱚᱴᱚ ᱠᱟᱜ, ᱚᱸᱰᱮ ᱠᱚ ᱧᱮᱞ ᱫᱟᱲᱮᱭᱟᱜᱼᱟ ᱱᱟᱜ᱾ ᱴᱷᱤᱠ, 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 ᱢᱟ ᱡᱚᱦᱟᱨ᱾ ᱡᱚᱦᱟᱨ᱾ ᱱᱚᱰᱮ ᱥᱮᱴᱮᱨ ᱠᱟᱛᱮ ᱠᱚᱢ ᱥᱚᱢᱚᱭ ᱛᱮ ᱟᱹᱰᱤ ᱜᱟᱱ ᱵᱤᱱ ᱵᱟᱲᱟᱭ ᱦᱚᱪᱚ ᱠᱮᱫ ᱞᱮᱭᱟ᱾ ᱟᱞᱮ ᱟᱨ ᱩᱱᱟᱹᱜ ᱜᱷᱟᱹᱲᱤᱡ ᱟᱹᱰᱤ ᱠᱟᱱᱦᱟᱨ ᱛᱮᱯᱮ ᱟᱸᱡᱚᱢ ᱠᱮᱜᱼᱟ, ᱟᱨ ᱤᱧ ᱟᱸᱡᱚᱢ ᱞᱟᱹᱜᱤᱫ ᱟᱯᱮ ᱫᱩᱲᱩᱵ ᱟᱠᱟᱱᱟ, ᱟᱹᱰᱤ ᱟᱹᱰᱤ ᱥᱟᱨᱦᱟᱣ ᱟᱯᱮ᱾ ᱟᱹᱵᱤᱱᱟᱜ ᱠᱟᱛᱷᱟ ᱠᱚ ᱟᱹᱰᱤ ᱞᱩᱛᱩᱨ ᱨᱮ ᱨᱮᱵᱮᱫ ᱠᱟᱛᱮ ᱞᱮ ᱫᱚᱦᱚᱭᱟ᱾